ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱱᱚᱛᱮ ᱨᱮᱜᱮ ᱛᱤᱸᱜᱩᱭ ᱢᱮ, ᱢᱮᱛᱟᱢ ᱠᱟᱱ ᱫᱚ, ᱟᱨ ᱠᱚ ᱯᱟᱨᱚᱢ ᱠᱮᱜᱼᱟ᱾ ᱛᱤᱸᱜᱩᱭ ᱢᱮ᱾ ᱛᱤᱸᱜᱩᱭ ᱢᱮ᱾ ᱢᱟ᱾ ᱢᱟᱱᱮ, ᱱᱚᱛᱮ ᱨᱮ ᱛᱤᱸᱜᱩᱢ ᱢᱮᱛᱟᱫᱤᱧᱟ? ᱦᱳᱭ᱾ ᱢᱟᱲᱟᱝ ᱧᱚᱜ ᱨᱮᱞᱟᱝ ᱛᱤᱸᱜᱩ ᱠᱚᱜᱼᱟ, ᱱᱚᱰᱮ ᱛᱤᱸᱜᱩ ᱦᱚᱪᱚ ᱠᱤᱫᱤᱧᱟ᱾ ᱱᱚᱰᱮ ᱜᱮ ᱛᱤᱸᱜᱩ, ᱦᱮᱸ? ᱠᱟᱛᱷᱟ ᱢᱮᱱᱟᱜᱼᱟ᱾ ᱪᱮᱫ ᱠᱟᱛᱷᱟ ᱢᱟᱥᱮ? ᱞᱟᱹᱭ ᱢᱮ ᱢᱟ, ᱪᱮᱫ ᱠᱟᱛᱷᱟ? ᱱᱚᱰᱮᱢ ᱛᱤᱸᱜᱩ ᱦᱚᱪᱚ ᱠᱤᱫᱤᱧᱟ᱾ ᱚᱱᱟ ᱥᱮᱱ ᱛᱮᱢ ᱵᱚᱞᱚᱱᱟ ᱥᱮ ᱟᱢ ᱫᱚ ᱠᱩᱢᱵᱽᱲᱩ ᱞᱮᱠᱟ ᱦᱟᱱᱮ ᱤᱭᱟᱹ ᱯᱟᱹᱪᱷᱞᱟᱹ ᱥᱮᱱ ᱛᱮᱢ ᱵᱚᱞᱚᱱᱟ, ᱢᱟᱥᱮ ᱞᱟᱹᱭ ᱢᱮ? ᱚᱠᱟ ᱯᱟᱹᱪᱷᱞᱟᱹ ᱫᱩᱣᱟᱹᱨ ᱛᱮᱢ ᱵᱚᱞᱚᱱᱟ? ᱚᱱᱟ ᱠᱟᱛᱷᱟ ᱜᱮ᱾ ᱚᱠᱟ? ᱤᱧ ᱡᱩᱫᱤ ᱥᱟᱢᱱᱟ ᱫᱩᱣᱟᱹᱨ ᱛᱤᱧ ᱵᱚᱞᱚᱱᱟ, ᱦᱮᱸ᱾ ᱮᱱᱠᱷᱟᱱ ᱠᱚ ᱫᱷᱚᱨᱟᱭᱤᱧᱟ ᱱᱟᱦᱟᱜ᱾ ᱤᱧ ᱫᱚ ᱵᱟᱲᱜᱮ ᱫᱩᱣᱟᱹᱨ ᱛᱤᱧ ᱪᱟᱞᱟᱜ ᱠᱷᱟᱱ ᱫᱚ ᱪᱤᱞᱤ ᱦᱚᱸ ᱵᱟᱠᱚ ᱫᱷᱚᱨᱟᱭᱤᱧᱟ᱾ ᱢᱟᱱᱮ ᱵᱟᱲᱜᱮ ᱯᱟᱥᱴᱟ ᱛᱮ? ᱦᱳᱭ᱾ ᱚᱦᱚ, ᱟᱢ ᱱᱚᱣᱟ ᱢᱟ ᱩᱠᱩ ᱪᱩᱠᱩ ᱫᱩᱞᱟᱹᱲ ᱫᱚ ᱵᱟ? ᱚᱱᱟ ᱠᱟᱛᱷᱟ ᱜᱮ, ᱟᱫᱚ ᱛᱤᱱᱟᱹᱜ ᱟᱫᱚ ᱟᱪᱪᱷᱟ, ᱦᱳᱭ, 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 ᱦᱳᱭ᱾ ᱩᱠᱩ ᱪᱩᱠᱩ ᱢᱟᱱᱮ ᱫᱚ ᱵᱟᱲᱜᱮ ᱥᱮᱱ ᱛᱮ᱾ ᱦᱳᱭ, ᱵᱟᱲᱜᱮ ᱟᱫᱚ ᱥᱮᱱ ᱛᱮ᱾ ᱥᱟᱢᱟᱝ ᱥᱮᱱ ᱛᱮᱫᱚ ᱵᱟᱭ ᱜᱟᱱᱚᱜᱼᱟ᱾ ᱟᱢ ᱫᱟᱫᱟ ᱛᱟᱠᱚ ᱠᱚ ᱧᱮᱞ ᱢᱮᱭᱟ ᱵᱟᱥᱮ? ᱧᱮᱞ ᱩᱛᱟᱹᱨᱤᱧᱟ ᱠᱚ᱾ ᱵᱟᱨᱟᱫ ᱵᱟᱨᱟᱫ ᱠᱚ ᱮᱢᱟᱢᱟ᱾ ᱟᱹᱰᱤ ᱵᱟᱹᱲᱛᱤ ᱠᱚ ᱫᱚᱦᱚᱭᱟ᱾ ᱡᱟᱦᱟᱸ ᱜᱚᱫ ᱟᱠᱟᱱ ᱜᱮ ᱱᱟᱯᱟᱭ ᱱᱟ᱾ ᱟᱪᱪᱷᱟ, ᱪᱟᱞᱟᱣ ᱩᱛᱟᱹᱨᱚᱜ ᱜᱮᱭᱟ᱾ ᱥᱮᱱ ᱩᱛᱟᱹᱨᱚᱜ ᱟᱹᱧ ᱢᱟ, ᱦᱮᱸ? ᱜᱟᱯᱟ ᱠᱟᱹᱴᱤᱡ ᱥᱚᱢᱚᱭ ᱩᱰᱩᱠ ᱛᱟᱞᱟᱝ ᱢᱮᱥᱮ᱾ ᱟᱨᱦᱚᱸ ᱜᱟᱯᱟ? ᱦᱳᱭ, ᱜᱟᱯᱟ ᱠᱟᱹᱴᱤᱡ ᱪᱤᱠᱟᱹᱛᱮ ᱥᱚᱢᱚᱭᱮᱢ ᱩᱰᱩᱠ ᱞᱮᱠᱷᱟᱱ ᱫᱚ ᱜᱟᱱ ᱠᱚᱜᱼᱟ᱾ ᱴᱷᱤᱠ ᱜᱮᱭᱟ, ᱤᱧ ᱛᱮᱦᱮᱧ ᱯᱷᱳᱱ ᱠᱟᱛᱮ ᱱᱟᱦᱟᱜ ᱤᱧ ᱞᱟᱹᱭ ᱟᱢᱟ᱾ ᱯᱷᱳᱱ ᱛᱮᱢ ᱵᱟᱲᱟᱭ ᱦᱚᱪᱚᱧᱟ? ᱵᱟᱲᱟᱭ ᱦᱚᱪᱚ ᱢᱮ ᱱᱟᱦᱟᱜ᱾ ᱱᱤᱦᱟᱹᱛ? ᱪᱟᱞᱟᱜ ᱠᱟᱹᱱᱟᱹᱧ, ᱦᱳᱭ᱾ ᱱᱤᱦᱟᱹᱛ ᱜᱮ, ᱦᱮᱸ? ᱤᱱᱟᱹᱜ ᱜᱮ ᱫᱷᱚᱨᱟ ᱮᱢᱟᱱᱤᱧᱟ ᱠᱚ᱾ ᱦᱳᱭ, ᱦᱳᱭ, ᱢᱟ᱾ ᱮ ᱰᱷᱩᱞᱤ, ᱰᱷᱩᱞᱤ ᱱᱟ, ᱮᱨᱟ ᱟᱸᱡᱚᱢ ᱢᱮ᱾ ᱟᱢ ᱫᱚ ᱰᱷᱩᱞᱤ ᱰᱷᱩᱞᱤ ᱛᱮᱢ ᱰᱷᱩᱞᱠᱤ ᱪᱟᱵᱟ ᱠᱤᱫᱤᱧᱟ᱾ ᱰᱷᱩᱞᱤ ᱫᱚ ᱵᱟᱝ ᱜᱮ, ᱫᱩᱞᱤ ᱦᱚᱧ ᱢᱮᱥᱮ᱾ ᱟᱫᱷᱟᱨ ᱠᱟᱨᱰ ᱨᱮᱢᱟ ᱰᱷᱩᱞᱤ ᱠᱚ ᱚᱞ ᱟᱠᱟᱫ ᱛᱟᱢ ᱫᱚ᱾ ᱟᱢ ᱫᱚ ᱵᱷᱩᱞᱮᱢ ᱧᱮᱞ ᱟᱠᱟᱫᱼᱟ᱾ ᱦᱮᱸ? ᱰᱷᱩᱞᱤ ᱫᱚ ᱵᱟᱝ ᱜᱮ, ᱫᱩᱞᱤ᱾ ᱦᱚᱸ, ᱚᱱᱟ ᱡᱟᱦᱟᱸ ᱠᱟᱱ ᱜᱮ, ᱟᱢ ᱚᱠᱟᱛᱮᱢ ᱪᱟᱞᱟᱣ ᱞᱮᱱᱟ ᱞᱟᱹᱭ ᱢᱮᱥᱮ? ᱚᱠᱟᱛᱤᱧ ᱪᱟᱞᱟᱣ ᱞᱮᱱᱟ? ᱦᱳᱭ, ᱩᱱᱤ ᱠᱚᱲᱟ ᱫᱚ ᱱᱟᱜ ᱚᱠᱚᱭ ᱠᱟᱱᱟ? ᱪᱮᱫ ᱱᱟ ᱪᱟᱹᱞᱩ ᱟᱠᱟᱱᱟ? ᱫᱷᱚᱨᱟ ᱠᱤᱫᱤᱧᱟ ᱵᱟ᱾ ᱟᱫᱚ ᱨᱟ ᱵᱟᱹᱧ ᱫᱷᱚᱨᱟ ᱫᱟ, ᱚᱱᱮ ᱟᱵᱟ᱾ ᱫᱷᱚᱨᱟ ᱠᱤᱫᱤᱧᱟ᱾ ᱮᱱᱟ ᱱᱚᱛᱮ ᱨᱮᱜᱮ ᱛᱟᱦᱮᱱᱤᱧ ᱦᱟᱞᱟᱝᱮᱫ ᱛᱟᱦᱮᱸᱫ ᱫᱚ, ᱟᱫᱚ ᱵᱟᱹᱧ ᱫᱷᱚᱨᱟ ᱞᱮᱫᱟ᱾ ᱪᱮᱫ ᱤᱧ ᱞᱟᱹᱭᱟᱢᱟ, ᱦᱮᱸ᱾ ᱪᱮᱫ ᱤᱧ ᱞᱟᱹᱭᱟᱢᱟ, ᱩᱱᱤ ᱫᱚ ᱱᱚᱝᱠᱟ ᱜᱮ᱾ ᱱᱚᱝᱠᱟ ᱜᱮ ᱢᱟᱱᱮ? ᱦᱳᱭ, ᱱᱚᱝᱠᱟ ᱜᱮ᱾ ᱱᱚᱝᱠᱟ ᱫᱚ ᱱᱟ ᱚᱠᱟ ᱞᱮᱠᱟ? ᱦᱮᱸ ᱱᱟ, ᱞᱟᱹᱭ ᱢᱮ᱾ ᱮᱱᱟ ᱟᱢᱤᱡ ᱵᱚᱭᱯᱷᱨᱮᱱᱰ ᱠᱚ ᱯᱟᱪᱮ? ᱚᱱᱠᱟ ᱫᱷᱟᱨᱟ ᱜᱮ᱾ ᱚᱱᱠᱟ ᱜᱮ? ᱮᱱᱟ ᱟᱫᱚᱢ ᱨᱚᱯᱚᱲ ᱢᱟᱢ ᱨᱚᱯᱚᱲᱚᱜ ᱠᱟᱱᱟ᱾ ᱟᱫᱚ ᱚᱠᱟ ᱞᱮᱠᱟᱱ ᱠᱚᱲᱟ ᱠᱟᱱᱟᱭ ᱪᱤᱠᱟᱹᱛᱮᱢ ᱵᱟᱲᱟᱭᱟ ᱞᱟᱹᱭ ᱢᱮᱥᱮ? ᱚᱠᱟ ᱞᱮᱠᱟᱱ ᱠᱚᱲᱟ ᱠᱟᱱᱟᱭ ᱵᱟ? ᱦᱚᱸ, ᱦᱤᱨᱳ ᱦᱮᱱᱰᱥᱚᱢ ᱜᱮᱭᱟᱭ᱾ ᱮᱱᱟ ᱦᱤᱨᱳ ᱢᱟ ᱦᱤᱨᱳᱣᱟ᱾ ᱮᱱᱟ ᱟᱢᱮ ᱠᱩᱥᱤᱭᱟᱢ ᱠᱟᱱᱟ ᱥᱮ ᱟᱨ ᱚᱠᱚᱭ ᱠᱩᱲᱤ ᱠᱚ ᱠᱩᱥᱤᱭᱟᱠᱚ ᱠᱟᱱᱟ ᱦᱮᱱᱟ? ᱚᱱᱠᱟ ᱢᱟ ᱛᱚᱭ ᱞᱟᱹᱭᱟ ᱤᱧ ᱜᱮ ᱠᱩᱥᱤᱭᱟᱹᱧᱟ, ᱟᱫᱚ ᱵᱟᱹᱧ ᱵᱟᱲᱟᱭᱟ᱾ ᱮᱱᱟ ᱵᱟᱝᱟ, ᱱᱮᱛᱟᱨ ᱠᱚᱲᱟ ᱫᱚ ᱥᱮ ᱵᱟᱠᱚ ᱵᱮᱥᱟ, ᱵᱟᱲᱟᱭᱟᱢ? ᱪᱮᱫ ᱞᱮᱠᱟ ᱨᱮ? ᱮᱱᱟ ᱛᱮᱦᱮᱧ ᱟᱢ ᱥᱟᱞᱟᱜ ᱨᱚᱯᱚᱲ ᱠᱟᱱᱟ, ᱟᱨ ᱜᱟᱯᱟ ᱚᱠᱚᱭ ᱠᱩᱲᱤ ᱠᱚ ᱥᱟᱞᱟᱜ ᱨᱚᱯᱚᱲᱟ, ᱚᱱᱠᱟᱱᱟ ᱠᱚ᱾ ᱦᱟᱹᱱᱤ ᱱᱟᱹᱭ ᱥᱟᱞᱟᱜ ᱩᱱᱤ ᱫᱚ ᱫᱤᱱ ᱜᱮ ᱤᱧ ᱥᱟᱞᱟᱜ ᱜᱮ ᱠᱟᱛᱷᱟᱭ ᱯᱨᱟᱭ᱾ ᱟᱢ ᱥᱟᱞᱟᱜ ᱢᱟ ᱨᱚᱯᱚᱲ ᱠᱟᱱ ᱜᱮ, ᱪᱮᱫ ᱤᱧ ᱯᱟᱹᱛᱭᱟᱹᱜᱼᱟ ᱞᱟᱹᱭ ᱢᱮᱥᱮ? ᱟᱠᱚ ᱚᱲᱟᱜ ᱠᱚ ᱤᱫᱤ ᱟᱠᱟᱫ ᱢᱮᱭᱟ ᱥᱮ ᱵᱟᱝ? ᱟᱠᱚ ᱚᱲᱟᱜ ᱫᱚ ᱵᱟᱭ ᱤᱫᱤ ᱟᱠᱟᱫᱤᱧᱟ᱾ ᱵᱟᱭ ᱤᱫᱤ ᱟᱠᱟᱫ ᱢᱮᱭᱟ ᱥᱮ? ᱚᱱᱟ ᱜᱮᱛᱚ ᱠᱟᱛᱷᱟ ᱢᱟ᱾ ᱮᱱᱟ ᱚᱲᱟᱜ ᱫᱩᱣᱟᱹᱨᱮᱢ ᱧᱮᱞ ᱛᱟᱭ ᱥᱮ ᱚᱠᱟ ᱞᱮᱠᱟᱱ ᱠᱚᱲᱟ ᱠᱟᱱᱟᱢ ᱴᱷᱤᱠᱟᱹᱭᱮᱭᱟ᱾ ᱚᱲᱟᱜ ᱫᱩᱣᱟᱹᱨ? ᱮᱱᱟ ᱧᱮᱞ ᱟᱹᱜᱩᱭ ᱛᱟᱠᱚ ᱢᱮ ᱚᱲᱟᱜ ᱫᱩᱣᱟᱹᱨ ᱠᱚ, ᱵᱟᱠᱷᱟᱱ ᱟᱹᱰᱤ ᱡᱳᱨᱮᱢ ᱯᱷᱟᱥᱟᱜᱼᱟ ᱦᱟᱸᱜ᱾ ᱥᱟᱹᱨᱤ ᱵᱟ ᱥᱮ, ᱚᱲᱟᱜ ᱫᱩᱣᱟᱹᱨᱤᱧ ᱧᱮᱞ ᱠᱟᱜ ᱠᱷᱟᱱ ᱡᱟᱦᱟᱸ ᱛᱤᱥ ᱦᱚᱸᱧ ᱟᱹᱲᱤᱥᱮᱢ ᱧᱟᱢ ᱫᱟᱲᱮᱭᱟᱜᱼᱟ᱾ ᱟᱫᱚ ᱦᱮᱸ᱾ ᱚᱱᱟ ᱠᱟᱛᱷᱟ ᱜᱮᱛᱚ᱾ ᱦᱳᱭ᱾ ᱴᱷᱤᱠ ᱜᱮᱭᱟ ᱛᱚᱵᱮ, ᱟᱨ ᱢᱤᱫ ᱫᱤᱱ, ᱦᱚᱸ, ᱟᱨ ᱢᱮᱛᱟᱭ ᱢᱮ ᱟᱠᱚ ᱚᱲᱟᱜ ᱤᱫᱤᱧ ᱢᱮ, ᱟᱨ ᱫᱟᱬᱟ ᱟᱹᱜᱩᱭᱟ᱾ ᱴᱷᱤᱠ ᱜᱮᱭᱟ ᱛᱚᱵᱮ᱾ ᱫᱟᱬᱟ ᱞᱮᱠᱟᱧ ᱪᱟᱞᱟᱜᱼᱟ, ᱢᱮᱛᱟᱭ ᱢᱮ ᱵᱟᱭ᱾ ᱴᱷᱤᱠ ᱠᱟᱛᱷᱟ ᱜᱮᱢ ᱩᱭᱦᱟᱹᱨ ᱟᱠᱟᱫᱤᱧᱟ᱾ ᱦᱳᱭ ᱛᱚᱵᱮ, ᱦᱮᱸ? ᱦᱳᱭ, ᱢᱟ᱾ ᱟᱨ ᱢᱤᱫ ᱫᱤᱱ ᱪᱟᱞᱟᱣ ᱠᱟᱛᱮᱧ ᱧᱮᱞ ᱟᱹᱜᱩᱭ ᱛᱟᱭᱟ᱾ ᱦᱳᱭ᱾ ᱦᱳᱭ ᱛᱚᱵᱮ᱾ ᱪᱮᱫ ᱮᱢ ᱪᱤᱠᱟᱹᱭᱟ ᱢᱟᱥᱮ? ᱱᱚᱣᱟ ᱚᱲᱟᱜ ᱨᱮ ᱠᱟᱹᱢᱤ ᱜᱮ ᱵᱟᱝ ᱪᱟᱵᱟᱜᱼᱟ᱾ ᱱᱤᱛᱚᱜ ᱱᱚᱣᱟ ᱫᱟᱜ ᱤᱧ ᱤᱫᱤ ᱞᱮᱠᱷᱟᱱ ᱟᱨᱦᱚᱸ ᱰᱟᱹᱝᱨᱤ ᱛᱚᱞ ᱠᱚᱢ᱾ ᱰᱟᱹᱝᱨᱤ ᱯᱚᱨᱮ ᱟᱨᱦᱚᱸ ᱢᱮᱨᱚᱢ ᱯᱟᱸᱡᱟ ᱪᱟᱞᱟᱜ ᱢᱮ᱾ ᱢᱮᱨᱚᱢ ᱚᱠᱟ ᱠᱚᱨᱮ ᱢᱮᱱᱟᱜ ᱠᱚᱣᱟ, ᱢᱤᱢᱤᱫᱴᱟᱝ ᱛᱮ ᱩᱱᱠᱩ ᱟᱨᱦᱚᱸ ᱯᱟᱱᱛᱮ ᱧᱟᱢ ᱠᱚᱢ᱾ ᱛᱤᱱᱟᱹᱜ ᱮᱢ ᱠᱟᱹᱢᱤ ᱨᱮᱦᱚᱸ ᱱᱚᱣᱟ ᱚᱲᱟᱜ ᱨᱮ ᱠᱟᱹᱢᱤ ᱜᱮ ᱵᱟᱝ ᱪᱟᱵᱟᱜᱼᱟ᱾ ᱩᱱᱤ ᱠᱚᱲᱟ ᱜᱤᱫᱽᱨᱟᱹ ᱚᱠᱟ ᱥᱮᱱ ᱡᱮ ᱪᱟᱞᱟᱣ ᱟᱠᱟᱱᱟᱭ, ᱡᱟᱦᱟᱱᱟᱜ ᱚᱲᱟᱜ ᱠᱚᱨᱮ ᱠᱟᱹᱢᱤ ᱜᱚᱲᱚ ᱵᱟᱝ᱾ ᱚᱱᱟ ᱠᱩᱸᱧ ᱦᱚᱸ ᱟᱹᱰᱤ ᱥᱟᱺᱜᱤᱧ ᱨᱮ ᱫᱟᱜ ᱫᱚ, ᱠᱚᱢ ᱠᱚᱢ ᱛᱮ ᱨᱟᱠᱟᱵ ᱦᱩᱭᱩᱜᱼᱟ᱾ ᱩᱯᱷ, ᱛᱤᱱᱟᱹᱜ ᱭᱟᱢ ᱠᱚᱰᱟᱬᱟ ᱢᱟᱥᱮ, ᱱᱚᱣᱟᱧ ᱠᱚᱰᱟᱬ ᱦᱩᱭ ᱛᱮ ᱱᱚᱣᱟ ᱪᱟᱨᱟ ᱱᱟᱦᱟᱜ ᱟᱨᱦᱚᱸᱧ ᱛᱚᱲᱟᱭᱟ ᱱᱚᱰᱮ᱾ ᱟᱨ ᱱᱩᱭ ᱵᱚᱠᱚᱧ ᱠᱚᱲᱟ ᱵᱷᱟᱫᱚ ᱫᱚ ᱩᱛᱤ ᱥᱩᱛᱤ ᱯᱟᱹᱲᱩ ᱪᱟᱵᱟᱭᱮᱱᱟ᱾ ᱭᱟ, ᱪᱮᱫ ᱛᱮᱦᱚᱸ ᱚᱲᱟᱜ ᱨᱮᱱᱟᱜ ᱠᱷᱟᱹᱴᱩᱣᱟᱹ ᱜᱮ ᱵᱟᱝ ᱫᱚ᱾ ᱚᱠᱟ ᱥᱮᱫ ᱡᱚᱢᱮᱜᱼᱟᱭ, ᱪᱷᱚᱠᱚ ᱥᱮᱫ, ᱚᱠᱟ ᱥᱮᱫ ᱟᱠᱚ ᱡᱚᱴᱟᱣ ᱠᱚᱲᱟ ᱥᱟᱞᱟᱜ᱾ ᱪᱮᱫ ᱮᱢ ᱢᱮᱛᱟᱭᱟ ᱢᱟᱥᱮ? ᱤᱧ ᱱᱤᱭᱟᱹ ᱫᱷᱟᱣ ᱫᱚᱧ ᱢᱚᱱᱮᱭᱮᱜᱼᱟ, ᱩᱱᱤ ᱵᱟᱯᱞᱟ ᱪᱷᱤᱰᱟᱹᱣᱮᱭᱟ ᱟᱨ ᱵᱟᱠᱷᱟᱱ ᱵᱟᱹᱦᱩᱧ ᱟᱹᱜᱩ ᱦᱚᱪᱚᱭᱮᱭᱟ᱾ ᱤᱧ ᱢᱟ ᱱᱮᱛᱟᱨ ᱢᱟᱧ ᱪᱤᱠᱟᱹᱜ ᱠᱟᱱ ᱪᱚᱝ᱾ ᱭᱟ, ᱟᱹᱰᱤ ᱜᱷᱟᱹᱲᱤᱡ ᱵᱟᱹᱧ ᱠᱟᱹᱢᱤ ᱫᱟᱲᱮᱭᱟᱜ ᱠᱟᱱᱟ, ᱰᱟᱸᱰᱟ ᱜᱮ ᱦᱟᱹᱥᱩᱧ ᱠᱟᱱᱟ᱾ ᱵᱟᱝ ᱛᱟᱦᱮᱸ ᱦᱚᱪᱚᱱᱚᱜ, ᱦᱟᱯᱮ ᱩᱱᱤ ᱦᱮᱡ ᱞᱮᱱ ᱜᱮ, ᱟᱫᱚ ᱠᱟᱹᱢᱤ ᱱᱚᱰᱮᱧ ᱟᱹᱭᱩᱨᱮᱭᱟ ᱦᱟᱸᱜ᱾ ᱛᱮᱦᱮᱧ ᱫᱚ ᱤᱱᱟᱹᱜ ᱜᱮ, ᱦᱟᱯᱮ ᱩᱱᱤ ᱦᱮᱡ ᱞᱮᱱ ᱜᱮ᱾ ᱩᱯᱷ, ᱵᱟᱵᱟᱨᱮ᱾ ᱮ ᱜᱚ, ᱚᱱᱠᱟᱭᱮᱱᱟ ᱜᱚ? ᱪᱮᱫ ᱪᱤᱠᱟᱹᱭᱮᱱᱟ? ᱮ, ᱦᱤᱡᱩᱜ ᱢᱮᱥᱮ, ᱦᱤᱡᱩᱜ ᱢᱮᱥᱮ ᱱᱚᱰᱮ, ᱟᱸᱡᱚᱢ ᱞᱮᱢ᱾ ᱪᱮᱫ ᱟᱫᱚ ᱦᱟᱯᱮ ᱫᱟᱜ ᱤᱧ ᱞᱩ ᱤᱭᱟᱹ ᱦᱩᱭ ᱞᱮᱜᱮ᱾ ᱵᱟᱝᱟ, ᱟᱢ ᱱᱚᱰᱮ ᱦᱮᱡ ᱞᱮᱱ ᱢᱮᱥᱮ ᱢᱟᱲᱟᱝ᱾ ᱰᱮᱠᱪᱤ ᱠᱚᱨᱮ ᱯᱮᱨᱮᱡ ᱦᱩᱭᱩᱜᱼᱟ, ᱠᱷᱟᱹᱞᱤ ᱟᱡ ᱜᱮ ᱭᱟ, ᱯᱮᱨᱮᱡ ᱦᱩᱭᱩᱜᱼᱟ ᱱᱚᱰᱮ, ᱤᱧᱟᱹᱜ ᱠᱟᱛᱷᱟ ᱢᱟᱲᱟᱝ ᱟᱸᱡᱚᱢ ᱞᱮᱢ, ᱛᱟᱭᱚᱢ ᱛᱮᱢ ᱯᱮᱨᱮᱡᱟ᱾ ᱱᱚᱰᱮ ᱤᱧ ᱫᱚ ᱞᱚᱵᱮ ᱠᱷᱚᱱᱤᱧ ᱥᱚᱭ ᱡᱟᱱ ᱪᱟᱵᱟᱭᱮᱱᱟ᱾ ᱪᱮᱫ ᱫᱚᱢ ᱥᱚᱭ ᱡᱟᱱ ᱪᱟᱵᱟᱭᱮᱱᱟ? ᱟᱪᱪᱷᱟ, ᱫᱩᱲᱩᱵ ᱢᱮᱥᱮ, ᱫᱩᱲᱩᱵ ᱢᱮᱥᱮ᱾ ᱤᱧ ᱫᱚ ᱫᱩᱲᱩᱵ ᱞᱟᱹᱜᱤᱫ ᱦᱚᱸ ᱴᱟᱭᱤᱢ ᱵᱟᱹᱱᱩᱜᱼᱟ ᱛᱤᱧ, ᱪᱮᱫ ᱞᱟᱹᱭᱟᱢ ᱛᱚ? ᱪᱮᱫ ᱠᱟᱛᱷᱟ? ᱭᱟ, ᱵᱟᱹᱵᱩ ᱚᱠᱟᱭᱮᱱᱟ? ᱭᱟ, ᱰᱟᱸᱰᱟ ᱢᱟ ᱟᱹᱰᱤ ᱡᱳᱨ ᱦᱟᱹᱥᱩᱧ ᱠᱟᱱ ᱫᱚ᱾ ᱰᱟᱸᱰᱟ ᱦᱟᱹᱥᱩᱭᱮᱫ ᱢᱮᱭᱟ? ᱪᱤᱠᱟᱹᱭᱮᱱᱟ? ᱵᱟᱝᱠᱷᱟᱱ, ᱮ, ᱵᱷᱟᱫᱚ, ᱢᱟ᱾ ᱪᱮᱫ? ᱭᱟ, ᱚᱠᱟᱛᱮ ᱪᱟᱞᱟᱣ ᱠᱟᱱᱟ ᱟᱢ ᱫᱚ? ᱫᱩᱲᱩᱵ ᱢᱮ, ᱱᱚᱰᱮ ᱦᱮᱡ ᱢᱮ᱾ ᱪᱟᱞᱟᱣ, ᱪᱮᱫ? ᱟᱪᱪᱷᱟ ᱵᱟᱹᱵᱩ, ᱭᱟ, ᱚᱠᱟᱛᱮᱢ ᱫᱟᱬᱟ ᱵᱟᱲᱟᱭ ᱠᱟᱱᱟ? ᱤᱧᱟᱹᱜ ᱠᱟᱹᱢᱤ ᱫᱚ ᱟᱹᱰᱤ ᱜᱟᱱ ᱫᱟᱫᱟ, ᱧᱮᱞ ᱢᱮ, ᱦᱮᱸ, ᱤᱧ ᱫᱚ ᱟᱞᱚᱵᱤᱱ ᱰᱤᱥᱴᱟᱵ ᱤᱧᱟ ᱥᱮ ᱤᱧᱟᱹᱜ ᱠᱟᱹᱢᱤ᱾ ᱪᱮᱫ ᱠᱟᱹᱢᱤ? ᱢᱟᱱᱮ ᱢᱟ, ᱪᱮᱫ ᱮᱢ ᱠᱟᱹᱢᱤ ᱠᱟᱱᱟ? ᱥᱮᱛᱟᱜ 6 ᱜᱚᱥᱟᱝ ᱤᱧ ᱪᱟᱞᱟᱜᱼᱟ, ᱦᱮᱸ᱾ ᱵᱩᱡᱷᱟᱹᱣ? ᱦᱮᱸ᱾ ᱩᱱᱠᱩ ᱦᱟᱱᱟ ᱪᱮᱛᱟᱱ ᱴᱚᱞᱟ ᱨᱮ ᱥᱩᱠᱨᱤ ᱠᱚ ᱜᱚᱡ ᱠᱟᱫᱮᱭᱟ, ᱵᱩᱡᱷᱟᱹᱣ? ᱚᱸᱰᱮ ᱠᱟᱹᱴᱤᱡ ᱟᱞᱮ ᱠᱟᱹᱴᱤᱡ ᱠᱚ ᱢᱮᱱ ᱠᱟᱜ ᱞᱮ, ᱪᱷᱩᱴᱟᱹᱣ ᱞᱮᱠᱷᱟᱱ ᱚᱸᱰᱮ ᱦᱟᱸᱜ ᱵᱚᱦᱚᱜ ᱡᱤᱞ ᱠᱚ ᱮᱢᱟ ᱞᱮᱭᱟ, ᱵᱩᱡᱷᱟᱹᱣ? ᱦᱮᱸ᱾ ᱚᱸᱰᱮ ᱠᱟᱹᱴᱤᱡ ᱞᱮ ᱯᱤᱥᱴᱤ ᱧᱚᱜᱟ᱾ ᱦᱳᱭ, ᱚᱱᱟ ᱜᱮᱛᱟᱢ ᱟᱹᱰᱤ ᱢᱟᱨᱟᱝ ᱛᱮᱦᱮᱧ ᱫᱚ ᱦᱟᱸᱜ ᱚᱱᱛᱮ ᱨᱮᱜᱮ ᱤᱧ ᱫᱩᱧ ᱡᱚᱢᱟ, ᱱᱚᱸᱰᱮ ᱫᱚ ᱦᱟᱸᱜ ᱟᱞᱚᱵᱤᱱ ᱪᱚᱸᱫᱟᱭᱟ ᱤᱧ ᱵᱷᱟᱜᱽ ᱫᱚ ᱦᱟᱸᱜ᱾ ᱦᱟᱯᱮ, ᱤᱧᱟᱹᱜ ᱠᱟᱛᱷᱟ ᱟᱸᱡᱚᱢ ᱞᱮᱢ᱾ ᱭᱟᱢ ᱧᱮᱞᱮᱜᱼᱟ? ᱟᱨ ᱜᱟᱯᱟ ᱢᱟ ᱦᱟᱱᱮ ᱤᱭᱟᱹ ᱨᱩᱯᱟᱹᱭᱟᱜ ᱵᱟᱯᱞᱟ᱾ ᱟᱢ ᱫᱚ ᱚᱠᱟᱨᱮ ᱵᱟᱯᱞᱟ? ᱵᱩᱨᱩ ᱫᱤᱥᱚᱢ ᱠᱚ ᱪᱟᱞᱟᱜ ᱫᱚ ᱵᱟᱹᱨᱭᱟᱹᱛᱚᱜ᱾ ᱵᱟᱹᱨᱭᱟᱹᱛᱚᱜ, ᱚᱠᱟᱨᱮ ᱵᱟᱯᱞᱟ, ᱚᱠᱟᱨᱮ ᱵᱟᱹᱨᱭᱟᱹᱛᱚᱜ, ᱚᱠᱟᱨᱮ ᱥᱩᱠᱨᱤ ᱜᱚᱡ᱾ ᱭᱟ, ᱟᱸᱡᱚᱢ ᱢᱮ, ᱤᱧ ᱮᱠᱞᱟᱢ ᱧᱮᱞᱤᱧ ᱠᱟᱱᱟ, ᱠᱟᱹᱢᱤ ᱡᱟᱦᱟᱸᱧ ᱦᱚᱨᱚᱵᱚᱨᱚᱜ ᱠᱟᱱᱟ᱾ ᱦᱮᱸ᱾ ᱱᱚᱰᱮᱧ ᱠᱚᱰᱟᱬᱮᱫ ᱛᱟᱦᱮᱸᱫ, ᱦᱮᱸ, ᱵᱟᱲᱜᱮ᱾ ᱦᱮᱸ᱾ ᱪᱟᱨᱟ ᱱᱤᱛᱚᱜ ᱡᱟᱹᱯᱩᱫ ᱫᱤᱱ ᱥᱮᱴᱮᱨᱚᱜ ᱠᱟᱱᱟ, ᱟᱫᱚ ᱯᱚᱨᱤᱵᱟᱨ ᱠᱚ ᱵᱟᱵᱚ ᱨᱚᱦᱚᱭᱟ᱾ ᱦᱟᱱᱟ ᱫᱷᱟᱣ ᱞᱮᱠᱟ᱾ ᱦᱟᱱᱟ ᱫᱷᱟᱣ᱾ ᱭᱟ, ᱱᱮᱛᱟᱨ ᱢᱟ ᱵᱟᱹᱵᱩ ᱵᱟᱹᱧ ᱠᱟᱹᱢᱤ ᱫᱟᱲᱮᱭᱟᱜ ᱠᱟᱱᱟ, ᱮᱠᱞᱟ ᱛᱮ ᱰᱟᱸᱰᱟ ᱠᱚ ᱟᱹᱰᱤ ᱡᱳᱨ ᱦᱟᱹᱥᱩᱧ ᱠᱟᱱᱟ᱾ ᱟᱢ ᱦᱤᱞᱤ ᱱᱚᱜᱼᱚᱭ ᱱᱤᱛ ᱜᱤᱧ ᱦᱚᱦᱚᱣᱟᱫᱮ ᱛᱟᱦᱮᱸᱫ, ᱤᱧ ᱫᱚ ᱦᱟᱸᱜ ᱤᱭᱟᱹᱧ ᱜᱚᱲᱚᱣᱟᱢ ᱫᱚ, ᱚᱱᱮ ᱦᱟᱨᱟ ᱦᱩᱭ ᱠᱟᱛᱮ ᱚᱱᱮ ᱡᱟ ᱩᱛᱩ ᱵᱟᱠᱷᱨᱟ ᱦᱟᱸᱜ ᱦᱤᱞᱤ ᱦᱟᱸᱜ ᱵᱷᱮᱡᱟᱧ ᱫᱚ, ᱫᱩᱥᱮ ᱢᱚᱬᱮ ᱜᱚᱴᱟᱝ ᱜᱟᱱ ᱛᱩᱫ ᱟᱹᱜᱩᱭ ᱢᱮ, ᱚᱱᱟ ᱦᱟᱸᱜ ᱤᱧ ᱜᱚᱲᱚᱣᱟᱢᱟ᱾ ᱠᱷᱟᱹᱞᱤ ᱱᱩᱭ ᱫᱚ ᱚᱱᱟᱜᱮ᱾ ᱟᱢ ᱫᱚ ᱠᱷᱟᱹᱞᱤ ᱚᱱᱟ ᱠᱟᱹᱢᱤ ᱜᱮᱛᱟᱢ ᱥᱮ ᱪᱮᱫ? ᱟᱫᱚ ᱪᱮᱫ? ᱟᱢ ᱫᱚ ᱠᱟᱹᱴᱤᱡ ᱮᱢ ᱜᱚᱲᱚᱣᱟᱭ ᱠᱷᱟᱱ ᱫᱚ ᱪᱮᱫ ᱵᱟᱭ ᱜᱟᱱ ᱠᱚᱜᱼᱟ? ᱜᱚᱲᱚ ᱢᱟᱱᱮ ᱚᱠᱟ ᱞᱮᱠᱟᱱ ᱜᱚᱲᱚ? ᱤᱧ ᱦᱚᱸ ᱵᱟᱹᱧ ᱫᱟᱲᱮᱭᱟᱜ ᱠᱟᱱᱟ᱾ ᱭᱟ, ᱟᱢ ᱦᱤᱞᱤ ᱦᱚᱸ ᱤᱧ ᱦᱚᱸ ᱵᱟᱹᱧ ᱮᱠᱞᱟ ᱛᱮ ᱫᱟᱲᱮᱭᱟᱜ ᱠᱟᱱᱟ᱾ ᱟᱵᱚ ᱱᱩᱱ ᱢᱟᱨᱟᱝ ᱚᱲᱟᱜ ᱨᱮ ᱠᱟᱹᱢᱤ ᱵᱟᱭ ᱫᱟᱲᱮᱭᱟᱜ ᱠᱟᱱᱟ᱾ ᱥᱮᱛᱟᱜ ᱠᱷᱚᱱᱟᱜ ᱚᱱᱟ ᱠᱷᱟᱹᱛᱤᱨ ᱤᱧ ᱫᱩᱧ ᱢᱮᱱᱮᱫᱼᱟ, ᱚᱱᱟ ᱠᱷᱟᱹᱛᱤᱨ ᱠᱚ ᱦᱟᱹᱥᱩ ᱪᱟᱵᱟᱧ ᱠᱟᱱᱟ, ᱦᱚᱲᱢᱚ ᱠᱚ ᱦᱟᱹᱥᱩᱧ ᱠᱟᱱᱟ᱾ ᱤᱭᱟᱹ, ᱦᱳᱥᱴᱮᱞ ᱠᱷᱚᱱ ᱡᱮ ᱵᱤᱴᱤ ᱦᱮᱡ ᱟᱠᱟᱱ ᱫᱚ, ᱩᱱᱤ ᱢᱟ ᱢᱟᱢᱚ ᱚᱲᱟᱜ ᱵᱤᱱ ᱵᱷᱮᱡᱟ ᱠᱮᱫᱮ᱾ ᱭᱟ, ᱟᱫᱚ ᱩᱱᱤ ᱫᱚ ᱥᱠᱩᱞ ᱪᱷᱩᱴᱤ ᱨᱮ ᱦᱮᱡ ᱟᱠᱟᱱᱟ, ᱟᱫᱚ ᱤᱱᱟᱹ ᱦᱚᱸ ᱟᱫᱚ ᱢᱟᱢᱚ ᱚᱲᱟᱜ ᱥᱮᱫ ᱦᱚᱸ ᱵᱟᱭ ᱪᱟᱞᱟᱜᱼᱟ ᱥᱮ ᱟᱫᱚ? ᱦᱮᱸ? ᱩᱱᱤ ᱨᱮᱦᱚᱸ ᱡᱟᱦᱟᱸ ᱜᱮ ᱩᱛᱩ ᱫᱟᱠᱟ ᱠᱚᱭ ᱜᱚᱲᱚ ᱠᱮᱢᱟᱭ ᱦᱩᱱᱟᱹᱝ᱾ ᱚᱱᱟ ᱠᱟᱛᱷᱟ ᱫᱚ ᱵᱟᱝᱟ, ᱤᱧ ᱫᱚ ᱚᱱᱟ ᱫᱚ ᱵᱟᱹᱧ ᱢᱮᱱᱮᱜᱼᱟ᱾ ᱛᱚᱵᱮ? ᱤᱧᱤᱧ ᱢᱮᱱᱮᱜᱼᱟ ᱵᱟᱯᱞᱟ ᱢᱮᱭᱟ᱾ ᱦᱳᱭ᱾ ᱮᱜᱳ, ᱱᱚᱣᱟ ᱤᱧ ᱚᱱᱟᱜᱮ ᱦᱚᱦᱚᱣᱟᱫ ᱢᱮ ᱛᱟᱦᱮᱱ᱾ ᱤᱧ ᱫᱚ ᱟᱫᱚ ᱚᱦᱚᱜᱮ, ᱤᱧ ᱫᱚ ᱠᱟᱹᱢᱤ ᱵᱟᱹᱧ ᱠᱟᱹᱢᱤ ᱫᱟᱲᱮᱭᱟᱜ ᱠᱟᱱᱟ᱾ ᱟᱢ ᱦᱤᱞᱳᱜ ᱦᱚᱸ ᱵᱟᱭ ᱫᱟᱲᱮᱭᱟᱜ ᱠᱟᱱᱟ᱾ ᱦᱳᱭ᱾ ᱵᱟᱯᱞᱟ ᱢᱮᱭᱟ ᱵᱚᱱ, ᱵᱟᱠᱷᱟᱱ ᱚᱠᱟ ᱠᱚᱨᱮ ᱵᱟᱹᱦᱩ ᱡᱩᱫᱤᱢ ᱧᱮᱞ ᱟᱠᱟᱫ ᱠᱚ ᱠᱷᱟᱱ ᱟᱹᱜᱩ ᱠᱚᱢ ᱞᱟᱹᱭᱟᱢ ᱠᱟᱹᱱᱟᱹᱧ᱾ ᱱᱩᱭ ᱴᱷᱮᱱ ᱫᱚ ᱪᱮᱫ ᱵᱟᱝᱟ, ᱵᱟᱝᱟ, ᱟᱢᱮᱢ ᱢᱮᱱᱮᱜᱼᱟ ᱱᱩᱭ ᱴᱷᱮᱱ ᱪᱮᱫ ᱠᱩᱲᱤ ᱚᱵᱷᱟᱵ? ᱦᱮᱸ? ᱱᱤᱛ ᱡᱩᱫᱤᱢ ᱢᱮᱛᱟᱭᱟ, ᱫᱷᱤᱱᱟᱹᱝ ᱠᱷᱟᱱ ᱜᱮ ᱥᱤᱨᱤᱭᱟᱞ ᱠᱚᱣᱟ ᱜᱟᱹᱰᱤ ᱨᱮ᱾ ᱵᱟᱝᱟ, ᱚᱱᱟ ᱠᱟᱛᱷᱟ ᱫᱚ ᱵᱟᱝᱟ, ᱟᱢ ᱫᱟᱫᱟ ᱢᱮᱱᱟᱭᱟ, ᱵᱩᱡᱷᱟᱹᱣ ᱠᱮᱜᱼᱟᱢ? ᱟᱢ ᱟᱞᱚᱢ ᱪᱤᱱᱛᱟᱹᱭᱟ᱾ ᱚᱱᱟ ᱠᱟᱛᱷᱟ ᱫᱚ ᱵᱟᱝᱟ, ᱚᱱᱟ ᱚᱠᱟ ᱵᱤᱱ ᱞᱟᱹᱭᱮᱫ ᱫᱚ ᱵᱟᱯᱞᱟ ᱠᱟᱛᱷᱟ, ᱵᱩᱡᱷᱟᱹᱣ᱾ ᱦᱮᱸ᱾ ᱢᱮᱱᱟᱜᱼᱟ, ᱠᱷᱚᱨᱪᱟ ᱢᱮᱱᱟᱜᱼᱟ, ᱵᱩᱡᱷᱟᱹᱣ᱾ ᱛᱟᱯᱚᱨᱮ ᱱᱤᱛ ᱚᱠᱟᱨᱮ ᱛᱤᱱᱟᱹᱜ ᱵᱚᱭᱚᱥᱟ, ᱱᱤᱛ ᱠᱷᱚᱱ ᱠᱷᱚᱨᱪᱟ ᱢᱮᱱᱟᱜᱼᱟ᱾ ᱡᱟᱦᱟᱸ ᱛᱤᱱᱟᱹᱜ ᱠᱷᱚᱨᱪᱟ ᱦᱩᱭᱩᱜᱼᱟ, ᱚᱱᱟ ᱫᱚ ᱟᱹᱞᱤᱧ ᱞᱤᱧ ᱤᱭᱟᱹᱭᱟ ᱥᱮ, ᱟᱹᱞᱤᱧ ᱞᱤᱧ ᱵᱩᱡᱷᱟᱹᱣᱟ ᱯᱟᱨᱮ᱾ ᱠᱟᱛᱷᱟ ᱦᱩᱭᱩᱜ ᱠᱟᱱᱟ, ᱢᱟᱱᱮ ᱱᱤᱛ ᱯᱷᱩᱨᱛᱤ ᱵᱚᱭᱚᱥ ᱥᱮ, ᱱᱤᱛ ᱛᱚᱞ ᱫᱚᱦᱚ ᱞᱮᱠᱷᱟᱱ ᱢᱟ ᱢᱟᱱᱮ ᱠᱟᱛᱷᱟ ᱠᱷᱟᱨᱟᱯᱚᱜᱼᱟ᱾ ᱟᱢ ᱤᱧᱟᱹᱜ ᱠᱟᱛᱷᱟ ᱟᱸᱡᱚᱢ ᱢᱮ᱾ ᱱᱟᱦᱮᱞ ᱥᱟᱵ ᱟᱹᱣᱨᱤᱧ ᱪᱮᱫᱟ ᱵᱩᱡᱷᱟᱹᱣ᱾ ᱟᱢ ᱵᱟᱹᱦᱩ ᱟᱹᱜᱩ ᱞᱮᱢ ᱥᱮ ᱪᱮᱫᱟᱢ᱾ ᱪᱮᱫ ᱱᱟᱦᱮᱞ ᱥᱟᱵ ᱵᱟᱢ ᱵᱟᱲᱟᱭᱟ? ᱵᱩᱡᱷᱟᱹᱣ ᱠᱮᱜᱼᱟᱢ? ᱟᱢᱟᱜ ᱵᱟᱹᱫᱽ ᱜᱮ ᱵᱟᱢ ᱪᱟᱞᱟᱜᱼᱟ, ᱱᱟᱦᱮᱞ ᱫᱚ ᱚᱠᱟᱨᱮ ᱥᱟᱵ ᱮᱢ ᱴᱷᱤᱠᱟᱹ ᱡᱚᱝᱟ? ᱚᱱᱟ ᱜᱮᱛᱚ, ᱟᱫᱚ ᱵᱟᱹᱦᱩ ᱟᱹᱜᱩ ᱞᱮᱠᱷᱟᱱ ᱢᱟ ᱵᱟᱹᱦᱩ ᱟᱹᱜᱩ ᱞᱮᱠᱷᱟᱱ ᱫᱚ ᱪᱮᱫᱟᱭ ᱟᱫᱚ? ᱦᱟᱸᱰᱮ ᱱᱤᱦᱟᱹᱛ ᱛᱟᱦᱮᱸ ᱦᱩᱭᱩᱜᱼᱟ ᱥᱮ᱾ ᱵᱟᱠᱷᱟᱡ ᱚᱯᱚᱢᱟᱱ, ᱱᱟᱹᱭᱦᱟᱹᱨ ᱨᱮᱠᱚ ᱚᱯᱚᱢᱟᱱ ᱢᱮᱭᱟ ᱪᱮ? ᱚᱱᱟ ᱦᱩᱭᱩᱜ ᱠᱟᱱᱟ ᱠᱟᱛᱷᱟ᱾ ᱪᱮᱫᱟᱢ ᱵᱟᱹᱵᱩ, ᱭᱟ ᱪᱮᱫ ᱟᱢᱟᱹᱧ᱾ ᱟᱨ ᱫᱟᱫᱟ ᱢᱮᱱᱟᱭ ᱡᱚᱛᱚ ᱪᱮᱫ ᱟᱢᱟᱹᱧ᱾ ᱪᱮᱫ ᱟᱢᱟᱹᱧ᱾ ᱴᱷᱤᱠ ᱜᱮᱭᱟ, ᱴᱷᱤᱠ ᱜᱮᱭᱟ ᱦᱟᱸᱜ, ᱧᱮᱞ ᱦᱩᱭᱩᱜᱼᱟ, ᱚᱱᱟ ᱵᱟᱨᱮ ᱛᱮᱧ ᱩᱭᱦᱟᱹᱨᱟ᱾ ᱴᱷᱤᱠ ᱜᱮᱭᱟ ᱫᱚ ᱵᱟᱝᱟ, ᱟᱹᱞᱤᱧᱟᱜ ᱠᱟᱛᱷᱟ ᱵᱷᱟᱹᱜᱤ ᱴᱷᱤᱠᱮᱢ ᱩᱭᱦᱟᱹᱨᱟ᱾ ᱟᱨ ᱩᱭᱦᱟᱹᱨ ᱠᱟᱛᱮ ᱱᱚᱣᱟ ᱠᱟᱹᱢᱤᱢ ᱛᱚᱨᱟᱣ ᱠᱟᱜ ᱛᱟᱵᱚᱱᱟ᱾ ᱛᱚᱨᱟᱣ ᱟᱢ ᱢᱤᱞᱤ ᱢᱟ ᱠᱷᱟᱹᱞᱤ᱾ ᱤᱧ ᱫᱚᱧ ᱞᱚᱜᱚᱱ ᱪᱟᱵᱟᱭᱟ, ᱟᱨ ᱵᱟᱝᱠᱷᱟᱱ ᱫᱚ ᱫᱟᱹᱲ ᱵᱟᱹᱜᱤᱭᱟᱵᱤᱱᱟ, ᱟᱹᱵᱤᱱ ᱡᱟᱦᱟᱱᱟᱜ ᱡᱚᱢ ᱠᱮᱫ ᱵᱟᱹᱵᱤᱱ ᱡᱚᱢ ᱠᱮᱫ᱾ ᱮ ᱜᱚ, ᱵᱟᱝᱟ, ᱵᱟᱝᱟ, ᱚᱱᱠᱟ ᱫᱚ ᱨᱮᱸᱜᱮᱡ ᱛᱮᱞᱤᱧ ᱨᱚᱲ ᱦᱚᱪᱚ᱾ ᱨᱮᱸᱜᱮᱡ ᱛᱮᱜᱮ ᱟᱹᱵᱤᱱ ᱫᱚ ᱫᱟᱬᱟ ᱵᱟᱲᱟᱭ ᱵᱤᱱ᱾ ᱪᱮᱫ ᱦᱚᱸ ᱵᱟᱝ ᱪᱷᱩᱴᱟᱹᱜ ᱚᱱᱟ ᱦᱚᱸᱧ ᱩᱭᱦᱟᱹᱨᱟ ᱦᱟᱸᱜ᱾ ᱮᱠᱞᱟ ᱛᱮ ᱛᱤᱱᱟᱹᱜ ᱪᱷᱩᱴᱟᱹᱜᱼᱟ ᱢᱟᱥᱮ ᱩᱱᱤ ᱦᱚᱸ? ᱦᱚᱲᱢᱚ ᱠᱚ ᱠᱷᱟᱨᱟᱯᱚᱜ ᱠᱟᱱ ᱛᱟᱭᱟ ᱫᱤᱱ ᱫᱤᱱ ᱜᱮ᱾ ᱭᱟ, ᱠᱷᱟᱨᱟᱯ ᱧᱮᱞᱮᱜᱼᱟᱢ, ᱠᱷᱟᱹᱞᱤ ᱡᱚᱢᱮᱜᱼᱟ ᱫᱟᱬᱟ ᱠᱟᱱᱟ᱾ ᱱᱩᱭ ᱫᱚ ᱵᱟᱝ ᱵᱟᱯᱞᱟ ᱞᱮᱠᱷᱟᱱ ᱫᱚ ᱵᱟᱭ ᱜᱟᱱᱚᱜᱼᱟ᱾ ᱟᱢ ᱜᱮ ᱢᱮᱛᱟᱭ ᱢᱮ᱾ ᱤᱧ ᱢᱮᱛᱟᱭ ᱛᱮ ᱵᱟᱠᱷᱟᱱ ᱟᱢ ᱜᱮ ᱡᱚᱛᱚᱣᱟᱜ ᱠᱟᱹᱢᱤ ᱢᱮ᱾ ᱤᱧ ᱢᱮᱛᱟ ᱫᱤᱭᱟᱹᱧ ᱟᱨ ᱟᱹᱜᱩ ᱦᱚᱪᱚᱭᱟᱹᱧ᱾ ᱟᱹᱜᱩ ᱦᱚᱪᱚᱭᱟ᱾ ᱵᱩᱡᱷᱟᱹᱣ ᱠᱮᱜᱼᱟᱢ? ᱡᱩᱫᱤ ᱵᱟᱢ ᱟᱹᱜᱩ ᱦᱚᱪᱚ, ᱟᱨᱦᱚᱸ᱾ ᱭᱟ, ᱪᱮᱫ ᱪᱤᱠᱟᱹ? ᱵᱟᱝᱟ, ᱮᱱᱟᱝ ᱨᱮ ᱯᱷᱳᱱ ᱟᱹᱫᱤᱧ ᱛᱟᱦᱮᱸᱜᱼᱟ, ᱦᱤᱲᱤᱧ ᱞᱮᱫᱟᱹᱧ᱾ ᱭᱟ, ᱟᱢ ᱢᱟ, ᱥᱟᱨᱟ ᱭᱟ, ᱥᱟᱨᱟ ᱜᱷᱟᱹᱲᱤᱡ ᱫᱚ ᱟᱢ ᱢᱟ ᱱᱤᱛ ᱜᱮ ᱦᱮᱡ ᱮᱱᱟ ᱟᱨᱦᱚᱸ᱾ ᱫᱤᱱ ᱥᱟᱨᱟ ᱫᱚ? ᱦᱮᱸ? ᱟᱫᱚ ᱦᱤᱞᱤᱧ, ᱧᱮᱞ ᱢᱮ᱾ ᱥᱟᱭᱠᱮᱞ ᱫᱚᱦᱚᱭ ᱢᱮ ᱢᱮᱛᱟᱢ ᱠᱟᱱᱟ᱾ ᱧᱮᱞ ᱢᱮ ᱫᱟᱫᱟ, ᱟᱢ ᱫᱚ, ᱟᱢᱮᱢ ᱠᱤᱨᱤᱧ ᱠᱮᱜᱼᱟ ᱢᱮᱱᱛᱮ ᱵᱟᱢ ᱥᱟᱵ ᱦᱚᱪᱚᱭᱟ ᱥᱮ? ᱠᱤᱨᱤᱧ ᱠᱟᱛᱷᱟ ᱫᱚ ᱵᱟᱝ, ᱫᱟᱬᱟᱱ ᱠᱟᱛᱷᱟ ᱚᱱᱟ ᱠᱟᱛᱷᱟ ᱫᱚ ᱵᱟᱝᱟ ᱵᱩᱡᱷᱟᱹᱣ᱾ ᱢᱤᱫᱴᱮᱱ ᱠᱟᱛᱷᱟ ᱵᱟᱵᱤᱱ ᱵᱩᱡᱷᱟᱹᱣ᱾ ᱥᱟᱭᱠᱮᱞ ᱫᱚᱦᱚᱭ᱾ ᱤᱧᱟᱹᱜ ᱠᱟᱛᱷᱟ ᱢᱟᱲᱟᱝ ᱵᱩᱡᱷᱟᱹᱣ ᱢᱮ᱾ ᱵᱟᱠᱷᱟᱱ ᱟᱹᱰᱤ ᱡᱳᱨᱤᱧ ᱯᱟᱦᱟᱨ ᱢᱮ, ᱤᱧᱟᱹᱜ ᱠᱟᱛᱷᱟ ᱡᱩᱫᱤ ᱵᱟᱢ ᱵᱩᱡᱷᱟᱹᱣᱟ, ᱟᱹᱰᱤ ᱡᱳᱨᱤᱧ ᱯᱟᱦᱟᱨ ᱢᱮ᱾ ᱦᱮᱸ? ᱯᱟᱦᱟᱨ ᱢᱮ᱾ ᱭᱟ, ᱟᱢ ᱦᱤᱞᱤ ᱴᱷᱮᱱ ᱯᱚᱥᱲᱟ ᱦᱚᱪᱚᱜ ᱠᱟᱹᱱᱟᱹᱧ ᱢᱟ, ᱟᱹᱲᱤᱥ ᱜᱤᱧ ᱵᱩᱡᱷᱟᱹᱣ ᱪᱟᱵᱟᱭᱟ, ᱵᱩᱡᱷᱟᱹᱣ ᱥᱮ᱾ ᱭᱟ, ᱥᱟᱭᱠᱮᱞ ᱫᱚᱦᱚᱭ ᱢᱮ᱾ ᱦᱳᱭ, ᱵᱚᱠᱚᱧ ᱠᱚᱲᱟ ᱦᱩᱭ ᱠᱟᱛᱮ ᱟᱢ ᱢᱟ᱾ ᱥᱟᱭᱠᱮᱞ ᱫᱚᱦᱚᱭ ᱢᱮ᱾ ᱨᱩᱣᱟᱹᱲ ᱤᱧ ᱟᱫᱚ ᱪᱮᱫ? ᱫᱚᱦᱚᱭ ᱢᱮ, ᱚᱲᱟᱜ ᱨᱮ ᱡᱚᱢ ᱠᱟᱛᱮ ᱜᱤᱛᱤᱡ ᱠᱚᱜ ᱢᱮ ᱵᱚᱨᱚᱝ᱾ ᱫᱟᱬᱟᱱ ᱫᱚ ᱫᱤᱱ ᱥᱟᱨᱟ ᱵᱟᱝ᱾ ᱫᱤᱱ ᱥᱟᱨᱟ ᱫᱟᱬᱟᱱ᱾ ᱫᱚᱦᱚ ᱨᱩᱣᱟᱹᱲ ᱤᱧ ᱟᱫᱚ᱾ ᱫᱚᱦᱚ ᱨᱩᱣᱟᱹᱲ ᱤᱧ ᱟᱫᱚ᱾ ᱚᱠᱟᱨᱮ ᱤᱭᱟᱹ ᱦᱟᱱᱟ ᱱᱟᱣᱟ ᱠᱟᱹᱢᱤ ᱤᱭᱟᱹ ᱫᱮᱠᱷᱟᱭᱮᱜᱼᱟ᱾ ᱚᱠᱟ ᱨᱮᱪᱚ ᱪᱟᱞᱟᱜ ᱠᱟᱱ ᱵᱟᱝ ᱫᱚ, ᱚᱠᱚᱭ ᱠᱩᱲᱤ ᱠᱚ ᱥᱟᱞᱟᱜ ᱧᱟᱯᱟᱢᱚᱜ ᱠᱟᱱ ᱪᱮᱫ ᱪᱚ᱾ ᱵᱮᱥ ᱴᱷᱤᱠ ᱵᱩᱡᱷᱟᱹᱣᱟᱭ ᱢᱮ᱾ ᱵᱩᱡᱷᱟᱹᱣ ᱫᱮᱭᱟ᱾ ᱵᱟᱠᱷᱟᱱ ᱫᱤᱱᱟᱹᱢ ᱜᱮ ᱫᱤᱯᱤᱞ ᱟᱢᱟ ᱱᱟᱜ, ᱴᱷᱤᱠᱟᱹᱭᱟᱢ᱾ ᱟᱹᱜᱩ ᱦᱚᱪᱚᱭᱟᱹᱧ ᱯᱚᱨᱮᱧ ᱞᱟᱹᱭ ᱠᱮᱜᱼᱟ, ᱵᱚᱠᱚᱧ ᱠᱚᱲᱟ ᱠᱟᱱᱟᱭ, ᱚᱠᱚᱭ ᱦᱚᱸ ᱵᱟᱝ ᱠᱟᱱᱟᱭ᱾ ᱪᱮᱫ ᱮᱢ ᱢᱮᱱᱮᱜᱼᱟ? ᱠᱷᱟᱹᱞᱤ ᱧᱤᱛ ᱮᱢ ᱢᱮᱱᱟ, ᱱᱚᱝᱠᱟ ᱜᱚᱫ ᱠᱟᱜ ᱠᱷᱟᱱ ᱜᱮ ᱥᱟᱸᱜᱮ ᱥᱟᱝ᱾ ᱦᱚᱸ, ᱵᱩᱡᱷᱟᱹᱣ? ᱤᱧ ᱦᱚᱸᱧ ᱧᱮᱞᱮᱜᱼᱟ᱾ ᱪᱮᱫ ᱮ ᱪᱤᱠᱟᱹᱭᱮᱫᱼᱟ? ᱵᱩᱡᱷᱟᱹᱣ ᱠᱮᱫᱟᱢ ᱰᱷᱩᱞᱤ? ᱱᱚᱣᱟ ᱵᱟᱜᱟᱱ ᱡᱟᱦᱟᱸ ᱛᱤᱥ ᱜᱤᱧ ᱦᱤᱡᱩᱜᱼᱟ ᱥᱮ, ᱟᱹᱰᱤ ᱯᱷᱩᱨᱛᱤᱧ ᱵᱩᱡᱷᱟᱹᱣᱟ᱾ ᱠᱷᱩᱵ ᱯᱷᱩᱨᱛᱤ, ᱠᱷᱩᱵ ᱨᱳᱢᱟᱱᱴᱤᱠ, ᱤᱱ ᱦᱤᱞᱳᱜᱟᱜ ᱢᱩᱰ ᱫᱚ ᱯᱩᱨᱟᱹ ᱵᱚᱫᱚᱞ ᱩᱛᱟᱹᱨᱚᱜ ᱛᱤᱧᱟ᱾ ᱥᱟᱶ ᱨᱮ ᱟᱨᱦᱚᱸ ᱫᱩᱞᱟᱹᱲ ᱜᱟᱛᱮ ᱛᱟᱢ ᱵᱟᱝ? ᱚ ᱦᱚ ᱦᱚ ᱨᱮ, ᱪᱮᱫ ᱵᱟᱯᱟᱨᱮ, ᱟᱞᱚᱢ ᱞᱟᱹᱭᱟ ᱚᱱᱟ ᱠᱟᱛᱷᱟ ᱫᱚ, ᱚᱱᱟ ᱠᱷᱟᱹᱛᱤᱨ, ᱫᱩᱞᱟᱹᱲ ᱵᱟᱜᱟᱱ, ᱱᱚᱣᱟ ᱫᱚ ᱞᱟᱹᱭ ᱞᱮᱠᱷᱟᱱ ᱫᱚ ᱫᱩᱞᱟᱹᱲ ᱵᱟᱜᱟᱱ ᱠᱟᱱᱟ, ᱵᱩᱡᱷᱟᱹᱣ? ᱟᱢᱟᱜ ᱥᱩᱢᱩᱝᱟᱜ ᱜᱮ ᱠᱟᱱᱟ᱾ ᱤᱧᱟᱹᱜ ᱥᱩᱢᱩᱝᱟᱜ ᱜᱮ᱾ ᱦᱚᱲᱟᱜ ᱫᱚ ᱢᱮᱱᱟᱜᱼᱟ, ᱦᱟᱱᱟ ᱡᱮ ᱯᱟᱨᱠ ᱠᱚ ᱢᱮᱛᱟᱜ ᱫᱚ᱾ ᱢᱮᱱᱠᱷᱟᱱ ᱱᱚᱸᱰᱮ ᱫᱚ ᱪᱤᱞᱤ ᱦᱚᱸ ᱵᱟᱠᱚ ᱦᱤᱡᱩᱜᱼᱟ᱾ ᱪᱤᱞᱤ ᱟᱢ ᱜᱩᱴ ᱜᱩᱴ ᱯᱟᱸᱡᱟᱭ ᱢᱮ, ᱢᱤᱫᱴᱟᱝ ᱠᱟᱠᱲᱟ ᱦᱚᱸ ᱵᱟᱢ ᱧᱟᱢᱟ᱾ ᱟᱨ ᱪᱤᱞᱤ ᱱᱚᱰᱮ ᱫᱚ ᱛᱟᱦᱮᱱᱟᱭ, ᱵᱟᱢ ᱧᱮᱞᱟ, ᱜᱚᱴᱟ ᱜᱮ ᱥᱟᱫᱟ ᱠᱚ ᱚᱱᱟ ᱜᱮᱛᱚ ᱵᱩᱡᱷᱟᱹᱣ᱾ ᱟᱢ ᱛᱮ ᱱᱚᱰᱮ ᱪᱤᱠᱟᱹᱛᱮᱢ ᱠᱩᱥᱤ ᱠᱟᱜ ᱠᱷᱟᱱ ᱱᱚᱰᱮ ᱜᱮᱢ ᱜᱩᱲ ᱪᱚᱨᱚᱠ ᱵᱟᱜᱟᱱ ᱱᱚᱣᱟ ᱫᱚ ᱵᱩᱡᱷᱟᱹᱣ᱾ ᱟᱫᱚ ᱪᱮᱫ ᱤᱧ ᱞᱟᱹᱭᱟ ᱢᱟᱥᱮ? ᱛᱮᱦᱮᱧ ᱡᱟᱦᱟᱱᱟᱜ ᱜᱮᱢ ᱢᱤᱛᱟᱹᱧᱟ ᱚᱱᱟᱧ ᱟᱸᱡᱚᱢ ᱛᱟᱢᱟ᱾ ᱢᱟ ᱠᱚᱭᱤᱧ ᱢᱮ ᱪᱮᱫ ᱠᱚᱭ ᱥᱟᱱᱟ᱾ ᱥᱟᱹᱨᱤ? ᱟᱫᱚ ᱚᱱᱟ ᱠᱟᱛᱷᱟ ᱜᱮ ᱤᱧ ᱦᱚᱸ ᱞᱟᱹᱞᱟᱹᱭ ᱥᱟᱱᱟᱧ ᱠᱟᱱᱟ᱾ ᱟᱹᱰᱤ, ᱢᱟᱱᱮ ᱟᱹᱰᱤ ᱫᱤᱱ ᱠᱷᱚᱱᱟᱜ᱾ ᱦᱮᱸ᱾ ᱠᱟᱛᱷᱟ ᱦᱩᱭᱩᱜ ᱠᱟᱱᱟ, ᱦᱮᱸ᱾ ᱱᱚᱝᱠᱟ ᱢᱟ ᱟᱞᱟᱝ ᱢᱟᱞᱟᱝ ᱠᱟᱛᱷᱟᱜ ᱠᱟᱱ ᱜᱮᱭᱟ᱾ ᱦᱳᱭ, ᱦᱳᱭ᱾ ᱛᱚ ᱤᱧᱟᱹᱜ ᱢᱚᱱᱮ ᱢᱮᱱᱮᱜᱼᱟᱭ ᱢᱤᱫ ᱫᱤᱱ ᱜᱟᱱ ᱫᱚ ᱵᱟᱠᱷᱟᱱ ᱟᱯᱮ ᱚᱲᱟᱜ ᱫᱟᱬᱟᱱ ᱤᱫᱤᱧ ᱢᱮ᱾ ᱫᱟᱬᱟᱱ? ᱦᱚᱸ᱾ ᱟᱞᱮ ᱚᱲᱟᱜ? ᱫᱟᱬᱟᱱᱮᱢ ᱥᱮᱱᱚᱜᱼᱟ ᱟᱞᱮ ᱚᱲᱟᱜ? ᱦᱚᱸ᱾ ᱟᱫᱚ ᱪᱮᱫ? ᱱᱚᱜᱼᱚᱭ ᱞᱟᱝ ᱫᱟᱬᱟ ᱵᱟᱲᱟᱭᱮᱫ ᱫᱚ᱾ ᱦᱳᱭ ᱱᱟ, ᱟᱯᱮ ᱚᱲᱟᱜ ᱤᱧ ᱫᱟᱬᱟᱱᱟ ᱯᱟᱨᱟ᱾ ᱟᱯᱮ ᱚᱲᱟᱜ ᱨᱤᱧ ᱢᱟᱱᱮ ᱫᱟᱬᱟᱱᱟ᱾ ᱯᱩᱨᱟᱹ ᱫᱟᱬᱟ ᱵᱟᱲᱟ᱾ ᱫᱟᱬᱟ ᱵᱟᱲᱟ ᱵᱟ᱾ ᱟᱪᱪᱷᱟ, ᱡᱟᱶᱟᱭ ᱢᱟ ᱦᱟᱸᱜ ᱮᱢ ᱡᱟᱶᱟᱭᱚᱜ ᱜᱮᱭᱟ ᱤᱧ ᱴᱷᱮᱡ ᱜᱮ᱾ ᱦᱳᱭ ᱯᱟᱨᱟ᱾ ᱦᱮᱸ? ᱛᱚ ᱠᱷᱟᱹᱞᱤ ᱫᱟᱬᱟ ᱛᱮᱫ ᱵᱟ᱾ ᱫᱟᱬᱟ ᱛᱮᱫ ᱠᱷᱟᱹᱞᱤ ᱚᱲᱟᱜ, ᱠᱷᱟᱹᱞᱤ ᱚᱱᱟ ᱚᱲᱟᱜ ᱤᱱᱟᱹ ᱢᱟᱲᱟᱝ ᱨᱮᱢ ᱞᱮᱵᱮᱫ ᱟᱹᱜᱩᱭᱟ, ᱢᱟᱱᱮᱢ ᱡᱚᱦᱟᱨ ᱟᱹᱜᱩᱭᱟ᱾ ᱡᱮ ᱱᱚᱣᱟ ᱫᱚ ᱡᱟᱶᱟᱭ ᱚᱲᱟᱜ᱾ ᱦᱳᱭ᱾ ᱚᱱᱟ ᱠᱟᱛᱷᱟ ᱵᱟᱢ ᱞᱟᱹᱭᱮᱜᱼᱟ, ᱢᱟᱱᱮ ᱡᱟᱶᱟᱭ ᱚᱲᱟᱜ ᱠᱟᱹᱴᱤᱡ ᱫᱚᱨᱥᱚᱱ ᱥᱟᱱᱟᱭᱮᱫ ᱢᱮᱭᱟ᱾ ᱦᱚᱸ, ᱫᱚᱨᱥᱚᱱ ᱥᱟᱱᱟᱧ ᱠᱟᱱᱟ ᱢᱟᱥᱮ, ᱟᱫᱚ ᱟᱢ ᱥᱟᱞᱟᱜ ᱛᱤᱱᱟᱹᱜ ᱤᱧ ᱫᱚᱨᱥᱚᱱᱚᱜᱼᱟ? ᱠᱚᱢ ᱥᱮ ᱠᱚᱢ ᱟᱯᱮ ᱚᱲᱟᱜ, ᱦᱳᱭ, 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 ᱚᱱᱟ ᱠᱚ ᱥᱟᱞᱟᱜ ᱠᱟᱹᱴᱤᱡ ᱧᱮᱯᱮᱞ ᱫᱚᱨᱠᱟᱨ ᱥᱮ, ᱪᱤᱱᱦᱟᱹᱯ ᱦᱚᱸ ᱵᱮᱱᱟᱣ ᱫᱚᱨᱠᱟᱨ᱾ ᱦᱳᱭ ᱛᱚ᱾ ᱴᱷᱤᱠ ᱠᱟᱛᱷᱟ᱾ ᱵᱟᱠᱷᱟᱱ ᱫᱩᱣᱟᱹᱨ ᱵᱟᱭ ᱴᱷᱤᱠᱟᱹᱭᱤᱧᱟ, ᱦᱳᱭ᱾ ᱥᱟᱹᱲᱤᱢ ᱵᱟᱭ ᱴᱷᱤᱠᱟᱹᱭᱤᱧᱟ, ᱦᱳᱭ᱾ ᱨᱟᱪᱟ ᱵᱟᱭ ᱴᱷᱤᱠᱟᱹᱭᱤᱧᱟ᱾ ᱟᱫᱚ ᱠᱟᱛᱷᱟ ᱦᱩᱭᱩᱜ ᱠᱟᱱᱟ, ᱛᱮᱦᱮᱧ ᱢᱟ ᱱᱚᱜᱼᱚᱭ ᱧᱮᱯᱮᱞ ᱧᱟᱯᱟᱢ ᱛᱮᱜᱮ ᱞᱟᱝ ᱵᱤᱞᱚᱢ ᱜᱚᱫ ᱱᱟ, ᱵᱩᱡᱷᱟᱹᱣ? ᱟᱨ ᱢᱤᱫ ᱫᱤᱱ ᱵᱮᱥ ᱧᱚᱜ ᱚᱠᱛᱚ ᱨᱮ, ᱵᱩᱡᱷᱟᱹᱣ, ᱤᱫᱤ ᱢᱤᱭᱟᱹᱧ᱾ ᱛᱮᱦᱮᱧ ᱡᱚᱠᱷᱚᱱ ᱱᱚᱣᱟ ᱫᱩᱞᱟᱹᱲ ᱵᱟᱜᱟᱱ ᱨᱮᱢ ᱢᱮᱛᱟᱫᱤᱧᱟ ᱱᱚᱣᱟ ᱠᱟᱛᱷᱟ, ᱟᱢᱟᱜ ᱠᱟᱛᱷᱟᱧ ᱫᱚᱦᱚᱭᱟ᱾ ᱦᱳᱭ ᱛᱚ᱾ ᱟᱫᱚ ᱴᱷᱤᱠ ᱜᱮᱭᱟ᱾ ᱪᱚᱞᱚ, ᱟᱫᱚ ᱦᱟᱱᱮ ᱚᱱᱠᱟ ᱛᱤᱧ ᱟᱹᱪᱩᱨ ᱟᱹᱜᱩ ᱢᱮᱭᱟ ᱱᱟᱛᱮ᱾ ᱟᱨᱦᱚᱸ ᱞᱟᱝ ᱫᱟᱬᱟᱱ ᱜᱮᱭᱟ? ᱟᱫᱚ ᱛᱮᱦᱮᱧ ᱫᱚ ᱱᱚᱰᱮ ᱜᱮᱞᱟᱝ ᱠᱚᱴᱟᱣ ᱜᱚᱫ ᱠᱟᱜᱼᱟ ᱫᱤᱱ᱾ ᱱᱚᱛᱮ ᱵᱟᱞᱟᱝ ᱧᱮᱞ ᱟᱠᱟᱫ ᱫᱚ, ᱚᱠᱟ ᱥᱮᱫ? ᱱᱚᱛᱮ ᱞᱟᱝ ᱪᱟᱞᱟᱜᱼᱟ, ᱪᱚᱞᱚ᱾ ᱱᱚᱛᱮ ᱠᱟᱹᱴᱤᱡ? ᱪᱚᱞᱚ᱾ ᱟᱹᱰᱤ ᱞᱚᱜᱚᱱ ᱪᱟᱞᱟᱜ ᱥᱟᱱᱟᱭᱮᱫ ᱢᱮ ᱫᱚ᱾ ᱱᱚᱛᱮ ᱵᱟᱞᱟᱝ ᱧᱮᱞ ᱟᱠᱟᱫ᱾ ᱴᱟᱭᱤᱢ ᱥᱚᱨᱴ ᱜᱮ ᱠᱷᱟᱹᱛᱤᱨ ᱯᱟᱞᱮ ᱱᱚᱛᱮ ᱪᱟᱞᱟᱜ ᱥᱟᱱᱟᱭᱮᱫ ᱢᱮᱭᱟ᱾ ᱦᱳᱭ᱾ ᱞᱚᱜᱚᱱ ᱫᱷᱟᱨᱟ ᱦᱟᱱᱠᱟ ᱛᱮ ᱟᱹᱪᱩᱨᱚᱜ ᱥᱟᱱᱟᱭᱮᱫ ᱢᱮᱭᱟ᱾ ᱦᱳᱭ, ᱫᱮᱞᱟ, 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 ᱞᱚᱜᱚᱱ᱾ ᱚᱲᱟᱜ ᱥᱮᱴᱮᱨ ᱦᱩᱭ ᱠᱮᱫᱟ ᱥᱮ? ᱱᱚᱜᱼᱚᱭ ᱱᱚᱣᱟ ᱜᱮ᱾ ᱱᱚᱜᱼᱚᱭ ᱱᱚᱣᱟ ᱜᱮ ᱟᱞᱮ ᱚᱲᱟᱜ ᱫᱚ᱾ ᱟᱞᱚᱢ ᱴᱮᱱᱥᱚᱱᱚᱜᱼᱟ, ᱵᱩᱡᱷᱟᱹᱣ᱾ ᱡᱚᱛᱚᱱᱟᱜ ᱤᱧ ᱫᱮᱠᱷᱟᱣ ᱟᱢᱟ ᱛᱮᱦᱮᱧ, ᱵᱟᱲᱜᱮ ᱴᱷᱮᱱ ᱠᱷᱚᱱ ᱮᱛᱚᱦᱚᱵ ᱠᱟᱛᱮ ᱠᱩᱸᱭ ᱠᱚ, ᱤᱭᱟᱹ ᱠᱚ, ᱱᱚᱜᱼᱚ ᱱᱚᱣᱟ ᱠᱩᱰᱟᱹᱢ ᱯᱟᱥᱴᱟ ᱫᱚ ᱦᱟᱸᱜ ᱱᱚᱜᱼᱚ ᱱᱚᱣᱟ᱾ ᱠᱩᱰᱟᱹᱢ ᱯᱟᱥᱴᱟ ᱛᱷᱚᱲᱟ ᱥᱟ ᱫᱚᱢ ᱫᱮᱠᱷᱟᱣ ᱟᱹᱧᱟ ᱵᱟ? ᱦᱚᱸ, ᱢᱟᱱᱮ ᱱᱚᱛᱮ ᱠᱷᱚᱡ ᱞᱟᱝ ᱮᱱᱴᱨᱤᱭᱟ ᱥᱮ, ᱟᱢ ᱪᱮᱫ ᱮᱢ ᱢᱮᱛᱟ ᱫᱤᱧᱟ? ᱚᱲᱟᱜ ᱧᱮᱧᱮᱞ᱾ ᱱᱚᱣᱟ ᱫᱚ ᱦᱟᱸᱜ ᱠᱩᱰᱟᱹᱢ ᱯᱟᱥᱴᱟ ᱠᱟᱱᱟ, ᱦᱮᱸ? ᱦᱚᱸ, ᱦᱚᱸ᱾ ᱱᱚᱜᱼᱚᱭ, ᱧᱮᱞ ᱢᱮ᱾ ᱱᱚᱣᱟ ᱫᱚ ᱠᱩᱰᱟᱹᱢ᱾ ᱦᱳᱭ, ᱱᱚᱣᱟ ᱫᱚ ᱠᱩᱰᱟᱹᱢ ᱯᱟᱥᱴᱟ᱾ ᱧᱮᱞ ᱢᱮ, ᱵᱮᱥ ᱴᱷᱤᱠ ᱧᱮᱞ ᱢᱮ, ᱦᱮᱸ᱾ ᱟᱫᱚ ᱠᱟᱸᱛ ᱠᱟᱱ ᱛᱟᱞᱮᱭᱟ ᱦᱟᱸᱜ᱾ ᱫᱟᱜ ᱠᱚ ᱡᱚᱠᱷᱟᱜ ᱫᱚ ᱢᱤᱢᱤᱫ ᱫᱷᱟᱣ ᱡᱟᱦᱟᱸ ᱥᱮᱱ ᱫᱷᱚᱨᱚ ᱡᱮ ᱱᱚᱛᱮ ᱢᱤᱫᱴᱟᱝ ᱴᱟᱺᱰᱤ ᱡᱚᱝ ᱤᱧ ᱪᱟᱞᱟᱣ ᱟᱠᱟᱱᱟ, ᱴᱟᱴᱠᱟᱭ ᱫᱟᱜ ᱠᱮᱜᱼᱟᱭ, ᱫᱟᱹᱲ ᱦᱮᱡ ᱠᱟᱛᱮ ᱱᱚᱰᱮ ᱦᱚᱸ ᱩᱢᱩᱞ ᱜᱟᱱᱚᱜ ᱜᱮᱭᱟ᱾ ᱚ, ᱟᱪᱪᱷᱟ᱾ ᱱᱚᱣᱟ ᱫᱚ ᱩᱢᱩᱞ ᱵᱟᱠᱷᱨᱟ, ᱦᱮᱸ᱾ ᱛᱟᱯᱚᱨᱮ ᱱᱚᱜᱼᱚᱭ ᱱᱚᱝᱠᱟ ᱛᱤᱧ ᱫᱮᱠᱷᱟᱣ ᱠᱟᱱᱟ, ᱱᱚᱜᱼᱚᱭ ᱱᱚᱝᱠᱟ ᱛᱮ᱾ ᱱᱚᱣᱟ ᱫᱚ ᱱᱚᱛᱮ ᱛᱮ ᱟᱹᱪᱩᱨᱚᱜ᱾ ᱱᱚᱝᱠᱟ ᱛᱮ? ᱦᱳᱭ, ᱢᱟᱱᱮ ᱱᱚᱣᱟ ᱫᱚ ᱠᱩᱸᱭ ᱠᱟᱱᱟ᱾ ᱟᱫᱚ ᱩᱭᱩᱝ ᱧᱚᱜ ᱢᱮ᱾ ᱢᱟᱱᱮ ᱱᱚᱣᱟ ᱫᱚ ᱪᱮᱫ ᱠᱷᱟᱹᱛᱤᱨ ᱱᱚᱛᱮᱧ ᱟᱹᱜᱩ ᱠᱮᱫ ᱢᱮᱭᱟ? ᱢᱟᱱᱮᱢ ᱧᱩᱨ ᱮᱢᱟᱱᱚᱜᱼᱟ ᱥᱮ ᱱᱚᱣᱟ ᱛᱮᱢ ᱫᱟᱨᱟᱢᱚᱜᱼᱟ, ᱵᱩᱡᱷᱟᱹᱣ? ᱟᱪᱪᱷᱟ᱾ ᱱᱟᱛᱮ ᱛᱤᱧ ᱩᱭᱩᱝ ᱦᱚᱪᱚ ᱞᱮᱢᱠᱷᱟᱱ ᱯᱩᱨᱟᱹᱢ ᱧᱩᱨ ᱩᱛᱟᱹᱨᱟ᱾ ᱧᱮᱞ ᱢᱮ, ᱧᱮᱞ ᱢᱮ, ᱫᱟᱜ ᱛᱤᱱ ᱜᱟᱹᱦᱤᱨ ᱨᱮ ᱢᱮᱱᱟᱜᱼᱟ᱾ ᱦᱟᱯᱮ, ᱦᱟᱯᱮ, ᱧᱩᱨ ᱮᱢᱟᱱᱚᱜᱼᱟ᱾ ᱦᱩᱭᱱᱟ? ᱟᱫᱚ ᱠᱩᱸᱭ ᱠᱟᱱᱟ, ᱵᱩᱡᱷᱟᱹᱣ? ᱱᱚᱰᱮ ᱩᱢᱩᱜ ᱠᱚ ᱦᱟᱸᱜ ᱜᱟᱱᱚᱜᱼᱟ, ᱵᱩᱡᱷᱟᱹᱣ? ᱱᱚᱜᱼᱚᱭ ᱱᱚᱰᱮ, ᱱᱚᱜᱼᱚᱭ ᱱᱚᱰᱮ ᱱᱚᱣᱟ ᱠᱚᱫᱚ ᱫᱟᱜ ᱮᱢ ᱞᱩᱭᱟ, ᱡᱟᱦᱟᱸ ᱛᱤᱱ ᱱᱚᱰᱮ ᱩᱢ ᱵᱟᱲᱟᱜ ᱜᱮᱭᱟᱞᱮ ᱱᱚᱰᱮ᱾ ᱟᱢᱮᱢ ᱞᱟᱹᱭ ᱠᱷᱟᱱ ᱦᱟᱸᱜ ᱱᱚᱰᱮ ᱟᱨ ᱠᱟᱹᱡ ᱦᱟᱸᱜ ᱱᱚᱝᱠᱟ ᱛᱮ ᱜᱷᱮᱨᱟᱣ ᱦᱩᱭᱩᱜᱼᱟ, ᱵᱩᱡᱷᱟᱹᱣ? ᱛᱟᱯᱚᱨᱮ ᱱᱚᱜᱼᱚᱭ ᱱᱚᱣᱟ ᱫᱚ ᱵᱟᱨ ᱨᱚᱠᱚᱢ ᱞᱮ ᱵᱮᱵᱷᱟᱨᱮᱜᱼᱟ, ᱵᱩᱡᱷᱟᱹᱣ? ᱵᱟᱨ ᱨᱚᱠᱚᱢ ᱫᱚ ᱪᱮᱫ ᱞᱮᱠᱟ? ᱢᱟᱱᱮ ᱥᱮᱛᱟᱜ ᱵᱮᱲᱟ ᱫᱚ ᱪᱟᱦᱟ ᱞᱮ ᱧᱩᱭᱮᱜᱼᱟ, ᱱᱚᱣᱟ ᱛᱮᱜᱮ ᱞᱮ ᱪᱷᱟᱸᱠᱟᱭᱮᱜᱼᱟ᱾ ᱟᱫᱚ ᱜᱤᱛᱤᱞ ᱯᱷᱟᱨᱪᱟ ᱠᱟᱛᱮ ᱟᱹᱜᱩ ᱠᱟᱛᱮ ᱱᱚᱰᱮ ᱞᱮ ᱫᱚᱦᱚᱭᱮᱫ ᱛᱮ ᱫᱟᱜ ᱦᱚᱸ ᱱᱚᱣᱟ ᱛᱮᱜᱮ ᱞᱮ ᱪᱷᱟᱸᱠᱟᱭᱮᱜᱼᱟ᱾ ᱦᱳᱭ, ᱩᱢᱩᱜ ᱞᱟᱹᱜᱤᱫ, ᱢᱟᱱᱮ ᱧᱩ ᱵᱟᱠᱷᱨᱟ ᱠᱚ ᱵᱟᱨ ᱨᱚᱠᱚᱢᱮ ᱠᱟᱹᱢᱤᱭᱮᱜᱼᱟᱭ, ᱵᱩᱡᱷᱟᱹᱣ? ᱵᱟᱨᱭᱟ ᱯᱮᱭᱟ ᱪᱮᱫᱟᱜ ᱮᱢ ᱠᱤᱨᱤᱧᱟ, ᱢᱤᱫᱴᱟᱝ ᱛᱮᱜᱮ ᱜᱟᱱᱚᱜ ᱠᱟᱱᱟ᱾ ᱛᱟᱨᱯᱚᱨᱮ ᱦᱩᱭᱩᱜ ᱠᱟᱱᱟ ᱱᱚᱜᱼᱚᱭ ᱡᱮ ᱜᱚᱴᱟ ᱵᱟᱲᱜᱮ, ᱵᱩᱡᱷᱟᱹᱣ? ᱱᱚᱣᱟ ᱠᱚᱫᱚ ᱟᱞᱮᱭᱟᱜ ᱜᱮ, ᱱᱚᱜᱼᱚ ᱱᱚᱝᱠᱟ ᱛᱮ᱾ ᱢᱟᱱᱮ ᱛᱤᱱ ᱵᱷᱳᱨᱮᱢ ᱧᱮᱞ ᱧᱟᱢᱮᱜᱼᱟ ᱦᱟᱱᱛᱮ ᱫᱚ, ᱱᱚᱣᱟ ᱠᱚᱫᱚ ᱡᱚᱛᱚ ᱟᱞᱮᱭᱟᱜ᱾ ᱦᱮᱸ, ᱦᱟᱱᱛᱮ ᱢᱟ ᱵᱟᱭ ᱧᱮᱞᱚᱜ ᱠᱟᱱ᱾ ᱦᱳᱭ, ᱚᱱᱛᱮ ᱫᱚ ᱵᱟᱭ ᱧᱮᱞᱚᱜ ᱠᱟᱱᱟ᱾ ᱟᱨ ᱱᱚᱛᱮ ᱫᱮᱞᱟ᱾ ᱱᱚᱝᱠᱟᱛᱮ? ᱦᱳᱭ, ᱱᱚᱝᱠᱟᱛᱮ ᱦᱤᱡᱩᱜ᱾ ᱫᱮᱞᱟ ᱱᱚᱛᱮ ᱦᱟᱯᱮ᱾ ᱵᱤᱞᱚᱢ ᱠᱟᱱᱟ ᱦᱟᱸᱜ᱾ ᱫᱩᱲᱩᱵ ᱢᱮ᱾ ᱫᱩᱲᱩᱵ ᱢᱮ, ᱫᱩᱲᱩᱵ ᱢᱮ᱾ ᱱᱚᱜᱼᱚᱭ ᱛᱟᱞᱮ ᱚᱲᱟᱜ, ᱵᱩᱡᱷᱟᱹᱣ? ᱱᱚᱣᱟ ᱛᱟᱯᱮ ᱚᱲᱟᱜ ᱵᱟᱝ? ᱦᱳᱭ, ᱦᱳᱭ᱾ ᱱᱚᱜᱼᱚᱭ ᱚᱲᱟᱜ᱾ ᱟᱫᱚ ᱜᱚᱴᱟ ᱠᱩᱰᱟᱹᱢ ᱮᱢ ᱫᱮᱠᱷᱟᱣ ᱟᱹᱪᱩᱨ ᱟᱹᱫᱤᱧᱟ, ᱩᱠᱩᱨ ᱫᱩᱣᱟᱹᱨ ᱢᱟ ᱵᱟᱹᱧ ᱧᱮᱞ ᱧᱟᱢᱮᱫ ᱛᱟᱯᱮᱭᱟ ᱛᱚ᱾ ᱟᱫᱚ ᱵᱤᱱ ᱫᱩᱣᱟᱹᱨ ᱛᱮᱜᱮ ᱟᱞᱮ ᱫᱚ ᱪᱮᱫ ᱥᱟᱹᱲᱤᱢ ᱥᱮᱱ ᱛᱮᱞᱮ ᱵᱚᱞᱚᱱ ᱠᱟᱱᱟ ᱵᱟ? ᱟᱨ ᱫᱩᱣᱟᱹᱨ ᱫᱚ ᱢᱮᱱᱟᱜᱼᱟ, ᱦᱟᱱᱛᱮ ᱨᱮ ᱫᱩᱣᱟᱹᱨ ᱥᱮᱱ ᱫᱚ ᱵᱟᱹᱧ ᱤᱫᱤ ᱠᱟᱜ ᱢᱮᱭᱟ, ᱵᱩᱡᱷᱟᱹᱣ? ᱚ ᱦᱚᱸ᱾ ᱫᱩᱣᱟᱹᱨ ᱥᱮᱱ ᱫᱚ ᱵᱟᱹᱧ ᱤᱫᱤ ᱠᱟᱜ ᱢᱮᱭᱟ᱾ ᱚᱱᱟ ᱫᱚ ᱢᱮᱱᱟᱜ ᱜᱮᱭᱟ, ᱟᱫᱚ ᱱᱟᱛᱮ ᱛᱮ ᱦᱟᱸᱜ ᱫᱩᱣᱟᱹᱨ ᱢᱮᱱᱟᱜᱼᱟ ᱥᱮ, ᱢᱟᱱᱮ ᱠᱩᱞᱦᱤ ᱫᱩᱣᱟᱹᱨ᱾ ᱯᱟᱹᱪᱷᱞᱟᱹ ᱥᱮᱱ ᱛᱮ, ᱟᱫᱚ ᱚᱱᱠᱟᱛᱮ ᱧᱮᱞ ᱧᱮᱞ ᱛᱮᱞᱟᱝ ᱦᱮᱡ ᱮᱱᱟ, ᱵᱩᱡᱷᱟᱹᱣ? ᱱᱚᱜᱼᱚᱭ, ᱱᱚᱣᱟ ᱫᱚ ᱦᱟᱸᱜ ᱰᱟᱹᱝᱨᱤ ᱜᱚᱲᱟ ᱠᱟᱱᱟ, ᱵᱩᱡᱷᱟᱹᱣ᱾ ᱟᱨ ᱵᱟᱫ ᱵᱟᱹᱠᱤ ᱵᱟᱹᱭ ᱵᱟᱹᱭ ᱛᱮ ᱦᱟᱸᱜ ᱮᱢ ᱧᱮᱞ ᱤᱫᱤᱭᱟ, ᱵᱩᱡᱷᱟᱹᱣ᱾ ᱟᱨ ᱛᱤᱥ ᱫᱟᱬᱟᱱᱮᱢ ᱦᱤᱡᱩᱜᱼᱟ? ᱦᱮᱸ? ᱟᱨ ᱛᱤᱥᱤᱧ ᱦᱤᱡᱩᱜᱼᱟ? ᱦᱳᱭ᱾ ᱱᱚᱜᱼᱚᱭ ᱛᱮᱦᱮᱧ ᱦᱮᱡ ᱮᱱ ᱫᱚ᱾ ᱦᱮᱸ᱾ ᱟᱫᱚ ᱱᱩᱭ ᱵᱷᱩᱞᱤ, ᱟᱞᱮᱭᱤᱡ ᱵᱷᱩᱞᱤ ᱜᱮ᱾ ᱟᱯᱮᱭᱤᱡ ᱵᱷᱩᱞᱤ? ᱚ᱾ ᱦᱟᱱᱟ ᱫᱷᱟᱣ ᱯᱮᱭᱟᱭ ᱦᱚᱯᱚᱱ ᱞᱮᱫ ᱠᱚᱣᱟᱭ, ᱯᱮᱭᱟ ᱡᱟᱠᱮ ᱟᱹᱠᱷᱨᱤᱧ ᱪᱟᱵᱟ ᱠᱮᱫ ᱠᱚᱣᱟ᱾ ᱢᱟᱱᱮ ᱤᱧ ᱜᱤᱧ ᱟᱹᱠᱷᱨᱤᱧ ᱠᱮᱫ ᱠᱚᱣᱟ, ᱵᱩᱡᱷᱟᱹᱣ᱾ ᱦᱮᱸ᱾ ᱚᱲᱟᱜ ᱢᱟᱧ ᱧᱮᱞ ᱠᱮᱫ ᱛᱟᱯᱮᱭᱟ᱾ ᱦᱮᱸ᱾ ᱛᱚᱵᱮ ᱱᱤᱛᱚᱜ ᱫᱚᱧ ᱦᱟᱯᱮ, ᱦᱟᱯᱮ, ᱦᱟᱯᱮ᱾ ᱮ ᱦᱤᱞᱤ᱾ ᱦᱟᱯᱮ, ᱦᱟᱯᱮ, ᱱᱟᱥᱮᱱᱟᱜ ᱥᱮ᱾ ᱮ ᱦᱤᱞᱤ, ᱚᱠᱟᱭᱮᱱᱟᱢ? ᱦᱮᱸ, ᱦᱮᱸ, ᱱᱚᱛᱮ ᱨᱮ ᱢᱤᱱᱟᱹᱧᱟ᱾ ᱚᱠᱟ ᱥᱮᱫ? ᱦᱮᱡ ᱞᱮᱱ ᱥᱮ ᱠᱟᱹᱴᱤᱡ᱾ ᱠᱟᱹᱴᱤᱡ ᱦᱮᱡ ᱞᱮᱱ᱾ ᱤᱧᱟᱹᱜ ᱠᱟᱹᱢᱤ ᱢᱮᱱᱟᱜ ᱫᱚ᱾ ᱩᱱᱤ ᱰᱟᱹᱝᱨᱤ ᱞᱟᱜᱟ ᱠᱟᱹᱢᱤ ᱫᱚ ᱛᱟᱦᱮᱸ ᱦᱚᱪᱚᱱᱚᱜ᱾ ᱠᱟᱹᱢᱤ ᱫᱚ ᱚᱠᱚᱭᱟᱜ ᱵᱟᱹᱱᱩᱜᱼᱟ, ᱠᱟᱹᱢᱤ ᱫᱚ ᱢᱮᱱᱟᱜᱼᱟ᱾ ᱱᱚᱛᱮ ᱦᱤᱞᱤ, ᱱᱚᱛᱮ ᱦᱤᱞᱤ᱾ ᱱᱩᱭ ᱰᱩᱞᱤ᱾ ᱱᱟ, ᱠᱟᱛᱷᱟ, ᱠᱟᱛᱷᱟ᱾ ᱦᱳᱭ, ᱦᱳᱭ, ᱤᱭᱟᱹ᱾ ᱚᱠᱟᱨᱮ ᱛᱟᱯᱮ ᱚᱲᱟᱜ? ᱟᱞᱮ ᱚᱲᱟᱜ ᱵᱟ? ᱦᱳᱭ᱾ ᱟᱞᱮ ᱚᱲᱟᱜ ᱫᱚ ᱦᱩᱭᱩᱜ ᱠᱟᱱᱟ ᱦᱟᱱᱟ ᱤᱭᱟᱹ ᱫᱷᱟᱲᱵᱩᱝᱜᱚᱲ᱾ ᱫᱷᱟᱲᱵᱩᱝᱜᱚᱲ᱾ ᱦᱮᱸ᱾ ᱚᱱᱟ ᱫᱚ ᱚᱠᱟ ᱥᱮᱫ ᱨᱮ? ᱚᱱᱟ ᱫᱚ ᱦᱟᱱᱟ ᱯᱟᱥᱴᱟ ᱨᱮ ᱢᱮᱱᱟᱜᱼᱟ᱾ ᱦᱟᱱᱟ ᱯᱟᱥᱴᱟ ᱨᱮ? ᱢᱟᱱᱮ ᱦᱟᱱᱟ ᱤᱭᱟᱹ ᱥᱤᱢᱟᱹ ᱦᱟᱱᱟ ᱯᱟᱥᱴᱟ? ᱦᱳᱭ᱾ ᱚ ᱦᱚᱸ᱾ ᱟᱨ ᱤᱭᱟᱹ ᱫᱚ ᱧᱩᱛᱩᱢ ᱫᱚ? ᱧᱩᱛᱩᱢ ᱫᱚ ᱰᱩᱞᱤ᱾ ᱰᱩᱞᱤ᱾ ᱵᱟᱝᱟ, ᱧᱩᱛᱩᱢ ᱦᱚᱸ ᱵᱷᱟᱹᱜᱤ ᱜᱮᱛᱟᱭᱟ᱾ ᱤᱭᱟᱹ, ᱟᱫᱚ ᱪᱮᱫ ᱞᱮᱠᱟ ᱤᱭᱟᱹ? ᱮ ᱦᱤᱞᱤ! ᱦᱮᱸ? ᱪᱮᱫ ᱟᱫᱚ ᱫᱟᱫᱟᱭ ᱚᱠᱟᱭᱮᱱᱟ ᱢᱟᱥᱮ? ᱟᱢ ᱫᱟᱫᱟ? ᱦᱮᱸ? ᱟᱢ ᱫᱟᱫᱟ ᱫᱚ ᱤᱧ ᱯᱟᱱᱛᱮ ᱠᱟᱱᱟ, ᱵᱟᱹᱧ ᱧᱟᱢᱮ ᱠᱟᱱᱟ᱾ ᱚᱱᱛᱮ ᱨᱮᱜᱮ ᱛᱟᱦᱮᱸ ᱠᱟᱱᱟ, ᱚᱠᱟ ᱫᱟᱜ ᱠᱚᱢ ᱩᱰᱩᱠ ᱧᱚᱜᱟ ᱥᱮ ᱪᱮᱫ ᱞᱮᱠᱟ? ᱵᱟᱝᱟ, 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 ᱫᱟᱜ ᱠᱚᱫᱚ ᱵᱟᱝᱜᱮ, ᱤᱧᱟᱹᱜ ᱠᱟᱹᱢᱤ ᱢᱮᱱᱟᱜ ᱛᱤᱧᱟᱹ ᱠᱟᱹᱴᱤᱡ, ᱤᱭᱟᱹ, ᱦᱚᱨᱚᱵᱚᱨᱚ᱾ ᱵᱟᱹᱦᱩ᱾ ᱦᱮᱸ, ᱦᱳᱭ, ᱦᱳᱭ᱾ ᱵᱟᱝ ᱧᱮᱞ ᱠᱟᱫᱟ? ᱦᱳᱭ᱾ ᱵᱟᱹᱦᱩ ᱫᱚ ᱵᱟᱝ ᱠᱟᱱᱟ᱾ ᱦᱟᱯᱮ, ᱫᱟᱫᱟᱧ ᱧᱮᱞ ᱞᱮᱜᱮ᱾ ᱱᱟᱥᱮᱱᱟᱜ, ᱱᱟᱥᱮᱱᱟᱜ, ᱱᱟᱥᱮᱱᱟᱜ᱾ ᱞᱚᱜᱚᱱ ᱫᱷᱟᱨᱟ, ᱠᱷᱟᱹᱞᱤ ᱱᱟᱥᱮᱱᱟᱜ᱾ ᱱᱟᱯᱟᱭᱮᱱᱟ᱾ ᱦᱮᱡ ᱮᱱᱟᱢ, ᱯᱩᱨᱟᱹ ᱱᱟᱯᱟᱭᱮᱱᱟ᱾ ᱤᱧ ᱢᱮᱱᱟᱹᱧᱟ ᱱᱚᱣᱟ ᱚᱲᱟᱜ ᱨᱮ, ᱵᱩᱡᱷᱟᱹᱣ᱾ ᱤᱧ ᱡᱚᱛᱚᱣᱟᱜ ᱤᱧ ᱵᱩᱡᱷᱟᱹᱣ᱾ ᱤᱧᱤᱧ ᱠᱩᱞᱤ ᱮ ᱜᱚ, ᱚᱠᱟᱭᱮᱱᱟ ᱢᱟᱥᱮ? ᱭᱟ, ᱰᱟᱹᱝᱨᱤ ᱢᱟ ᱦᱟᱱᱛᱮ ᱫᱟᱹᱲ ᱠᱮᱫ ᱫᱚᱭ᱾ ᱦᱮᱸ? ᱰᱟᱹᱝᱨᱤ ᱫᱟᱹᱲ ᱠᱮᱫ? ᱦᱮᱸ? ᱚᱠᱟ ᱥᱮᱫ ᱫᱟᱹᱲ ᱠᱮᱫ? ᱢᱟ, ᱟᱢ ᱫᱚ ᱱᱚᱰᱮ ᱫᱚ ᱪᱮᱫ ᱟᱨᱦᱚᱸ? ᱩᱱᱤ ᱰᱟᱹᱝᱨᱤ ᱠᱟᱛᱷᱟ ᱫᱚ ᱵᱟᱫ ᱠᱟᱜ ᱢᱮᱥᱮ᱾ ᱚᱠᱟ ᱥᱮᱫ ᱞᱟᱜᱟᱣ ᱠᱟᱱᱟ? ᱵᱟᱹᱦᱩ! ᱟᱭᱳ, ᱤᱭᱟᱹ, ᱵᱟᱹᱦᱩ ᱫᱚᱧ ᱵᱟᱝ ᱠᱟᱱᱟ᱾ ᱟᱫᱚ? ᱫᱟᱬᱟᱱ ᱠᱟᱹᱱᱟᱹᱧ ᱤᱧ ᱫᱚ᱾ ᱢᱟᱱᱮ ᱫᱟᱬᱟᱱᱤᱧ ᱦᱮᱡ ᱠᱟᱱ ᱛᱟᱦᱮᱸᱫ᱾ ᱫᱟᱬᱟᱱ ᱠᱟᱱᱟᱭ, ᱫᱟᱬᱟᱱ ᱦᱮᱡ ᱢᱟᱱᱮ ᱵᱟᱹᱦᱩ ᱫᱚ ᱵᱟᱝᱟ? ᱚᱦᱚᱸ, ᱵᱟᱹᱦᱩ ᱫᱚᱧ ᱵᱟᱝ ᱠᱟᱱᱟ᱾ ᱵᱟᱹᱧ ᱵᱩᱡᱷᱟᱹᱣ ᱫᱟᱲᱮᱭᱟᱜ ᱠᱟᱱᱟ᱾ ᱫᱟᱬᱟᱱ ᱠᱟᱱᱟᱭ, ᱫᱟᱬᱟᱱᱮ ᱦᱮᱡ ᱟᱠᱟᱱᱟ᱾ ᱦᱳᱭ᱾ ᱤᱭᱟᱹ, ᱟᱪᱪᱷᱟ, ᱚᱲᱟᱜ ᱛᱟᱯᱮ ᱫᱚ ᱚᱠᱟᱨᱮ? ᱚᱲᱟᱜ ᱫᱚ ᱦᱩᱭᱩᱜ ᱠᱟᱱ ᱛᱟᱞᱮᱭᱟ ᱫᱷᱟᱹᱲᱵᱩᱝᱜᱚᱲ᱾ ᱫᱷᱟᱹᱲᱵᱩᱝᱜᱚᱲ᱾ ᱚ ᱦᱚ, ᱫᱷᱟᱹᱲᱵᱩᱝᱜᱚᱲ ᱵᱟ? ᱦᱮᱸ᱾ ᱚ ᱦᱚ ᱦᱚ᱾ ᱚᱱᱟ ᱥᱤᱢᱟᱹ ᱚᱱᱛᱮ᱾ ᱟᱪᱪᱷᱟ, ᱱᱩᱭ ᱵᱚᱠᱚᱧ ᱥᱟᱞᱟᱜ ᱫᱚ ᱪᱮᱫ ᱞᱮᱠᱟ ᱨᱮᱵᱤᱱ ᱪᱤᱱᱦᱟᱹᱯ? ᱱᱩᱭ ᱫᱚ ᱚᱱᱠᱟ ᱜᱮ ᱪᱤᱱᱦᱟᱹᱯ ᱠᱟᱱᱟᱞᱤᱧ, ᱚᱱᱠᱟ ᱜᱮ᱾ ᱚᱱᱠᱟ ᱜᱮ? ᱦᱮᱸ᱾ ᱟᱨ ᱪᱮᱫ ᱦᱚᱸ ᱵᱟᱝᱟ? ᱚᱱᱠᱟ ᱫᱚ ᱪᱮᱫ ᱦᱚᱸ ᱵᱟᱝ ᱜᱮ᱾ ᱠᱷᱟᱹᱞᱤ ᱫᱟᱬᱟᱱ ᱦᱮᱡ ᱦᱳᱭ, ᱫᱟᱬᱟᱱ ᱫᱚ ᱵᱟᱝᱟ᱾ ᱛᱮᱦᱮᱧ ᱫᱚ ᱵᱟᱥᱟᱜ ᱵᱤᱱ᱾ ᱵᱟᱥᱟ? ᱦᱳᱭ, ᱦᱮᱡ ᱟᱠᱟᱱᱟ ᱵᱤᱱ ᱟᱫᱚ᱾ ᱦᱳᱭ, ᱟᱫᱚ ᱤᱱᱠᱟᱹ ᱛᱮᱫᱚ ᱟᱞᱮ ᱫᱚ ᱯᱮᱲᱟ ᱫᱚ ᱵᱟᱞᱮ ᱵᱤᱫᱟᱹᱭ ᱠᱚᱣᱟ᱾ ᱦᱳᱭ, ᱥᱤᱢ ᱠᱚᱞᱤᱧ ᱜᱚᱡ ᱠᱚᱣᱟ᱾ ᱦᱳᱭ᱾ ᱚᱠᱟᱭᱮᱱᱟ ᱢᱟᱥᱮ ᱠᱟᱹᱴᱤᱡ ᱦᱚᱦᱚ ᱧᱚᱜ ᱟᱹᱵᱤᱱ ᱢᱟ᱾ ᱦᱮᱸ? ᱚᱠᱟᱭᱮᱱᱟ? ᱚᱠᱟ ᱥᱮᱱᱮ ᱪᱟᱞᱟᱣᱮᱱᱟ? ᱟᱨ ᱪᱮᱫ, ᱦᱟᱱᱛᱮ ᱜᱮ, ᱰᱟᱝᱨᱤ ᱩᱱᱤ, ᱦᱟᱱᱛᱮ ᱜᱮ ᱩᱱᱤ ᱤᱭᱟᱹ ᱵᱷᱮᱡᱟ ᱠᱮᱫᱮᱭᱟ, ᱵᱩᱡᱷᱟᱹᱣ? ᱮᱱᱟ, ᱮᱱᱟ, ᱩᱱᱤ ᱠᱩᱲᱤ ᱜᱤᱫᱽᱨᱟᱹ ᱫᱚ ᱪᱮᱫ? ᱮ, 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 ᱵᱟᱹᱦᱩ ᱠᱩᱲᱤ ᱜᱤᱫᱽᱨᱟᱹ, ᱮ, ᱠᱩᱲᱤ ᱜᱤᱫᱽᱨᱟᱹ᱾ ᱮ, ᱵᱷᱟᱫᱚ ᱚᱠᱟᱭᱮᱱᱟ? ᱮ, ᱵᱷᱟᱫᱚ ᱚᱠᱟᱭᱮᱱᱟ? ᱫᱟᱹᱲ ᱠᱮᱫ ᱫᱮᱭᱟ᱾ ᱮ, ᱵᱟᱹᱵᱩ, ᱤᱭᱟᱹ, ᱫᱟᱹᱲ ᱠᱮᱫ ᱫᱮᱭᱟ᱾ ᱦᱮᱸ? ᱢᱟᱥᱮ, ᱢᱟᱥᱮ, ᱧᱮᱞ ᱞᱮᱜᱮ, ᱢᱟᱥᱮ᱾ ᱮ ᱵᱟᱹᱵᱩ᱾ ᱮ ᱵᱟᱹᱵᱩ, ᱭᱟ, ᱵᱷᱟᱫᱚ, ᱵᱷᱟᱫᱚ᱾ ᱭᱟ, ᱫᱟᱹᱲ ᱠᱮᱫ ᱫᱮᱭᱟ᱾ ᱟᱹᱵᱤᱱ ᱫᱚ ᱚᱠᱚᱭᱟᱜ ᱰᱟᱹᱝᱨᱤ ᱠᱟᱛᱷᱟ ᱵᱤᱱ ᱞᱟᱹᱭᱮᱫᱼᱟ ᱥᱮ ᱚᱠᱚᱭ? ᱭᱟ, ᱰᱟᱹᱝᱨᱤ ᱠᱟᱛᱷᱟ, ᱭᱟ, ᱩᱱᱤ ᱚᱠᱚᱭ ᱠᱩᱲᱤ ᱜᱤᱫᱽᱨᱟᱹ, ᱩᱱᱤ ᱵᱟᱹᱦᱩ ᱜᱤᱫᱽᱨᱟᱹ ᱚᱠᱚᱭ ᱵᱟᱭ ᱦᱮᱡ ᱞᱮᱱᱟ? ᱦᱳᱭ᱾ ᱭᱟ, ᱩᱱᱤ ᱢᱟᱭ ᱫᱟᱹᱲ ᱠᱮᱫ ᱫᱚ ᱢᱟᱥᱮ᱾ ᱟᱢ ᱢᱟ ᱫᱟᱫᱟᱢ ᱢᱮᱛᱟᱫᱤᱧᱟ ᱰᱟᱹᱝᱨᱤ ᱠᱟᱹᱴᱤᱡ ᱧᱮᱞ ᱦᱟᱛᱟᱲ ᱢᱮ, ᱤᱧ ᱢᱟᱧ ᱵᱷᱮᱡᱟ ᱜᱚᱫ ᱠᱟᱜ ᱢᱮ᱾ ᱦᱚᱸ᱾ ᱟᱫᱚ ᱨᱚᱯᱚᱲ ᱠᱟᱛᱮ ᱫᱟᱜ ᱠᱚᱵᱤᱱ ᱚᱰᱚᱠ ᱟᱫᱮ ᱛᱟᱦᱮᱸᱫ? ᱭᱟ, ᱫᱟᱜ ᱦᱚᱸ ᱵᱟᱝᱟ, ᱤᱧ ᱢᱟ ᱵᱟᱥᱟᱧ ᱢᱮᱛᱟᱭ ᱠᱟᱱ ᱛᱟᱦᱮᱸᱫ, ᱩᱱᱤ ᱢᱟ ᱵᱟᱝᱟ, ᱤᱧ ᱫᱚ ᱛᱮᱦᱮᱧ ᱱᱚᱝᱠᱟ ᱜᱮ ᱫᱟᱬᱟ ᱵᱟᱲᱟᱧ ᱦᱮᱡ ᱟᱠᱟᱱᱟ᱾ ᱟᱫᱚᱧ ᱨᱩᱣᱟᱹᱲᱟ ᱢᱮᱱᱛᱮ᱾ ᱞᱟᱹᱭ ᱞᱮᱫᱼᱟ ᱡᱮ ᱦᱟᱯᱮ ᱦᱮᱡ ᱞᱮᱱ ᱜᱮ᱾ ᱢᱮᱛᱟᱭ ᱠᱟᱱ ᱜᱮᱭᱟᱞᱤᱧ᱾ ᱵᱟᱥᱟᱜ ᱞᱤᱧ ᱢᱮᱛᱟ ᱫᱮᱭᱟ, ᱢᱮᱛᱟᱭ ᱠᱟᱱᱟ, ᱥᱤᱢ ᱠᱚ ᱛᱮᱦᱮᱧ ᱫᱚᱞᱮ ᱵᱟᱥᱟ ᱵᱤᱱᱟ, ᱯᱮᱲᱟ ᱵᱤᱱᱟᱞᱮ᱾ ᱦᱳᱭ᱾ ᱭᱟ, ᱚᱠᱟᱨᱮ ᱵᱟᱹᱵᱩᱭ ᱫᱟᱹᱲ ᱠᱮᱫ ᱫᱮᱭᱟ? ᱦᱮᱸ? ᱨᱚᱲᱟᱜ ᱜᱮ ᱵᱟᱭ ᱟᱸᱡᱚᱢ ᱞᱮᱫᱼᱟ᱾ ᱪᱮᱫ ᱠᱚᱛᱮ, ᱤᱝᱞᱤᱥ ᱠᱚᱛᱮᱢ ᱢᱮᱛᱟ ᱫᱮᱭᱟ? ᱮᱱᱟ ᱤᱝᱞᱤᱥ ᱨᱚᱲ ᱤᱧ ᱚᱲᱟᱣᱟᱹᱧᱟ ᱥᱮ ᱤᱧ ᱤᱝᱞᱤᱥ ᱛᱤᱧ ᱢᱮᱛᱟᱭᱟ? ᱪᱮᱫᱟᱜ ᱮ ᱫᱟᱹᱲ ᱠᱮᱜᱼᱟ ᱟᱫᱚ? ᱪᱮᱫᱟᱜ ᱮ ᱫᱟᱹᱲ ᱠᱮᱜᱼᱟ? ᱭᱟ, ᱚᱱᱟ ᱜᱮ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱭᱟ, ᱫᱟᱹᱲ ᱠᱮᱫ ᱫᱚ ᱵᱟᱹᱵᱩ ᱛᱤᱥ? ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱤᱧᱤᱧ ᱯᱟᱸᱡᱟᱭᱮ ᱠᱟᱱᱟ ᱦᱟᱸᱜ, ᱦᱮᱸ᱾ ᱯᱟᱸᱡᱟᱭᱟᱢ? ᱦᱳᱭ, ᱯᱟᱸᱡᱟᱭᱮ ᱠᱟᱹᱱᱟᱹᱧ ᱚᱠᱟ ᱥᱮᱱ᱾ ᱟᱹᱵᱤᱱ ᱫᱚ ᱪᱮᱫᱟᱜ ᱟᱫᱚ ᱵᱤᱱ ᱪᱟᱞᱟᱜᱼᱟ? ᱦᱳᱭ, ᱫᱩ ᱛᱚᱵᱮ ᱯᱟᱸᱡᱟ ᱥᱮᱴᱮᱨ ᱦᱚᱴᱚ ᱠᱟᱭ ᱢᱮ᱾ ᱦᱳᱭ᱾ ᱟᱫᱚᱜ ᱠᱷᱟᱱ ᱟᱨᱦᱚᱸ ᱤᱧᱟᱹᱜ ᱠᱚ ᱠᱮᱥ ᱟᱹᱧᱟ᱾ ᱦᱳᱭ᱾ ᱦᱳᱭ, ᱦᱳᱭ᱾ ᱨᱩᱣᱟᱹᱲ ᱦᱤᱡᱩᱜ ᱢᱮ, ᱥᱮᱴᱮᱨ ᱦᱚᱴᱚ ᱠᱟᱛᱮ ᱜᱮ᱾ ᱦᱳᱭ, ᱦᱳᱭ᱾ ᱟᱹᱰᱤ ᱢᱩᱥᱠᱤᱞ ᱠᱟᱛᱷᱟ᱾ ᱱᱩᱭ ᱠᱩᱲᱤ ᱜᱤᱫᱽᱨᱟᱹ ᱪᱮᱫᱟᱜ ᱮ ᱦᱮᱡ ᱮᱱᱟ, ᱪᱮᱫᱟᱜ ᱮ ᱫᱟᱹᱲ ᱠᱮᱫ, ᱤᱧ ᱪᱮᱫ ᱦᱚᱸ ᱵᱟᱹᱧ ᱵᱩᱡᱷᱟᱹᱣ ᱞᱮᱫᱟ᱾ ᱦᱮᱸ? ᱭᱟ, ᱤᱧ ᱢᱟᱧ ᱵᱷᱟᱹᱵᱤ ᱞᱮᱫ ᱛᱟᱦᱮᱸᱫ ᱵᱚᱠᱚᱧ ᱠᱚᱲᱟ ᱡᱟᱦᱟᱸᱭ ᱟᱹᱜᱩ ᱠᱟᱫᱮᱭᱟ, ᱵᱩᱡᱷᱟᱹᱣ᱾ ᱢᱮᱱᱫᱟᱹᱧ, ᱡᱟᱭᱦᱳᱠ, ᱤᱧᱟᱹᱜ, ᱢᱟᱱᱮ, ᱴᱮᱱᱥᱚᱱ ᱟᱞᱟᱝᱟᱜ ᱪᱟᱵᱟᱜ ᱠᱟᱱᱟ ᱱᱟᱦᱟᱜ, ᱵᱩᱡᱷᱟᱹᱣ ᱥᱮ᱾ ᱥᱟᱲᱟ ᱪᱤᱱᱛᱟᱹ ᱜᱮᱢ ᱵᱩᱡᱷᱟᱹᱣᱟ ᱢᱟᱥᱮ᱾ ᱚᱠᱟ ᱥᱮᱱᱮ ᱪᱟᱞᱟᱣ ᱮ, ᱯᱟᱸᱡᱟ ᱛᱮᱢᱟ ᱵᱟᱹᱧ ᱧᱟᱢ ᱞᱮᱫᱮᱭᱟ᱾ ᱦᱟᱯᱮ, ᱯᱷᱳᱱ ᱨᱮᱦᱚᱧ ᱯᱷᱳᱱᱟᱭ ᱜᱮ, ᱵᱟᱝ ᱜᱟᱱᱚᱜ ᱜᱮᱭᱟ ᱵᱟᱠᱷᱟᱡ᱾ ᱚᱠᱟᱨᱮ ᱥᱮᱴᱮᱨ ᱠᱮᱜᱼᱟᱭ? ᱪᱮᱫᱟᱜ ᱮ ᱪᱟᱞᱟᱣᱮᱱᱟ? से आप संपर्क करना चाहते हैं, वह अभी स्विच्ड ऑफ है। Switch off? ᱭᱟ, ᱥᱩᱭᱤᱪ ᱚᱯᱷ ᱠᱮᱜᱼᱟᱭ? ᱠᱟᱛᱷᱟ ᱪᱮᱫ? ᱟᱹᱰᱤ ᱢᱩᱥᱠᱤᱞ ᱠᱟᱛᱷᱟ, ᱥᱩᱭᱤᱪ ᱚᱯᱷ ᱠᱮᱜᱼᱟᱭ᱾ ᱦᱟᱯᱮ ᱥᱮ ᱵᱟᱨ ᱵᱟᱨᱤᱧ ᱯᱷᱳᱱ ᱞᱮᱜᱮ ᱚᱲᱟᱜ ᱪᱟᱞᱟᱣ ᱠᱟᱛᱮ᱾ ᱦᱮᱞᱳ, ᱦᱮᱞᱳ, ᱟᱢ ᱰᱷᱩᱞᱤ ᱫᱚ, ᱟᱢ ᱫᱚ ᱛᱷᱟᱹᱭᱟᱹ ᱢᱮᱭᱟ ᱞᱟᱝ᱾ ᱨᱟᱹᱜᱤ ᱪᱟᱵᱟ ᱦᱚᱪᱚ ᱠᱮᱫᱟ᱾ ᱯᱷᱳᱱ ᱢᱤᱫᱴᱟᱝ ᱵᱟᱢ ᱨᱤᱥᱤᱵᱷᱟ᱾ ᱥᱮᱛᱟᱜ ᱟᱹᱭᱩᱵ ᱩᱱᱫᱤᱱ ᱞᱟᱝ ᱨᱚᱯᱚᱲ ᱮᱱᱟ ᱟᱨ ᱟᱢ ᱫᱚ ᱠᱷᱟᱹᱞᱤ ᱩᱰᱤ ᱡᱩᱨᱮᱢ ᱠᱟᱹᱦᱤᱥ ᱜᱚᱫ ᱮᱱᱟ ᱥᱮᱢ ᱪᱤᱠᱟᱹᱭᱮᱱᱟ, ᱤᱧ ᱠᱷᱚᱵᱚᱨ ᱵᱟᱹᱧ ᱴᱷᱤᱠᱟᱹ ᱫᱟᱲᱮᱭᱟᱜ ᱠᱟᱱᱟ᱾ ᱪᱩᱯ, ᱛᱷᱤᱨᱚᱜ ᱢᱮᱧ ᱢᱮᱛᱟᱢ ᱠᱟᱱᱟ᱾ ᱟᱢ ᱥᱟᱞᱟᱜ ᱫᱚ ᱵᱨᱮᱠᱚᱯ, ᱵᱨᱮᱠᱚᱯ, ᱵᱨᱮᱠᱚᱯ ᱢᱟᱱᱮ ᱯᱩᱨᱟᱹ ᱯᱩᱨᱤ ᱵᱨᱮᱠᱚᱯ᱾ ᱦᱚᱸ, ᱠᱷᱟᱨᱟᱯ ᱮᱱ ᱛᱟᱢᱟ, ᱢᱮᱱᱴᱟᱞ ᱮᱱᱟᱢ᱾ ᱟᱢ ᱫᱚᱢ ᱯᱟᱜᱽᱞᱤ ᱟᱠᱟᱱᱟ ᱰᱷᱩᱞᱤ, ᱵᱩᱡᱷᱟᱹᱣ᱾ ᱤᱧ ᱞᱮᱠᱟ ᱠᱚᱲᱟ ᱵᱟᱢ ᱧᱟᱢ ᱠᱚᱣᱟ ᱱᱚᱣᱟ ᱫᱩᱱᱤᱭᱟᱹ ᱨᱮ, ᱪᱮᱫ ᱚᱱᱠᱟ ᱫᱚ ᱴᱟᱴᱠᱟ ᱜᱮᱢ ᱢᱤᱛᱟᱹᱧ ᱠᱟᱱᱟ? ᱪᱮᱫᱟᱜ ᱵᱟᱝᱟ? ᱟᱢ ᱫᱚ ᱟᱢ ᱡᱚᱢ ᱞᱟᱹᱭ ᱞᱮᱜᱼᱟ, ᱟᱞᱮ ᱫᱚ ᱯᱟᱠᱟ ᱫᱚᱞᱟᱱ ᱚᱲᱟᱜ ᱛᱟᱞᱮ᱾ ᱟᱢ ᱢᱟ ᱚᱲᱟᱜ ᱢᱟᱢ ᱧᱮᱞ ᱦᱚᱪᱚ ᱠᱤᱫᱤᱧ ᱜᱮᱭᱟ, ᱤᱧ ᱦᱚᱸᱧ ᱧᱮᱞ ᱠᱮᱫ ᱜᱮᱭᱟ᱾ ᱚᱱᱮ ᱚᱱᱠᱟᱱ ᱚᱲᱟᱜ ᱛᱟᱢ ᱵᱟ᱾ ᱟᱨ ᱟᱢ ᱢᱟ ᱵᱟᱯ ᱨᱮ, ᱤᱧ ᱥᱟᱞᱟᱜ ᱡᱟᱦᱟᱸ ᱛᱤᱥ ᱜᱮ ᱧᱟᱯᱟᱢ ᱮᱢ ᱦᱮᱡ ᱟᱠᱟᱱᱟ, ᱠᱷᱟᱹᱞᱤ ᱵᱚᱫᱚᱞ ᱵᱚᱫᱚᱞ ᱵᱟᱭᱤᱠ, ᱥᱠᱩᱴᱤ, ᱫᱚᱛᱚ, ᱦᱤᱨᱳ ᱢᱟ ᱦᱤᱨᱳ, ᱱᱟᱛᱮ ᱚᱲᱟᱜ ᱨᱮᱢᱟ ᱪᱮᱫ ᱦᱚᱸ ᱵᱟᱹᱱᱩᱜ ᱛᱟᱢ᱾ ᱟᱪᱪᱷᱟ, ᱟᱪᱪᱷᱟᱧ ᱴᱷᱤᱠᱟᱹ ᱠᱮᱜᱼᱟ᱾ ᱮᱴᱟᱜ ᱠᱚᱲᱟᱢ ᱧᱟᱢ ᱟᱱᱟ ᱛᱚ, ᱱᱤᱛ ᱫᱚ ᱵᱨᱮᱠᱟᱯ ᱜᱚᱫᱮᱜ ᱟᱢ ᱵᱟ? ᱦᱮᱸ? ᱚᱱᱠᱟᱢ ᱫᱳᱥᱤᱧᱟ? ᱥᱮᱛᱟᱢ ᱢᱮᱛᱟᱹᱧᱟ? ᱵᱨᱮᱠᱟᱯ ᱭᱟ? ᱤᱧ ᱦᱚᱧ ᱵᱨᱮᱠᱟᱯ ᱠᱮᱜᱼᱟ᱾ ᱟᱢ ᱛᱩᱭᱩ ᱪᱟᱛᱚᱫ, ᱪᱮᱫ ᱚᱱᱠᱟ ᱫᱚᱢ ᱯᱷᱩᱴᱟᱹᱱᱤᱭᱮᱜᱼᱟ? ᱥᱮᱛᱟᱭ ᱫᱳᱥᱤᱧ ᱠᱟᱱᱟ᱾ ᱟᱢ ᱞᱮᱠᱟᱱ ᱠᱩᱲᱤ ᱫᱚ ᱤᱧ ᱫᱚ ᱵᱩᱥᱩᱵ ᱨᱤᱧ ᱛᱮᱭᱟᱨ ᱠᱚᱣᱟ ᱦᱟᱸᱜ᱾ ᱟᱞᱚᱢ ᱫᱷᱚᱢᱠᱟᱣ ᱵᱟᱲᱟᱭᱤᱧᱟ᱾ ᱟᱢ ᱡᱟᱦᱟᱸ ᱤᱭᱟᱹᱧ ᱠᱚᱧ ᱠᱤᱨᱤᱧ ᱠᱟᱜ ᱢᱮᱭᱟ, ᱡᱚᱛᱚ ᱮᱢ ᱨᱩᱣᱟᱹᱲ ᱠᱟᱜ ᱛᱤᱧ ᱢᱮ᱾ ᱡᱚᱛᱚ ᱱᱚᱡᱽ ᱯᱟᱹᱞᱤᱥ ᱠᱷᱚᱡ ᱮᱛᱚᱦᱚᱵ ᱠᱟᱛᱮ ᱴᱤᱠᱞᱤ ᱠᱚ, ᱞᱤᱯᱤᱥᱴᱤᱠ ᱠᱚ, ᱢᱳᱵᱟᱭᱤᱞ ᱠᱚᱵᱷᱚᱨ ᱠᱚ, ᱡᱚᱛᱚ ᱮᱢ ᱨᱩᱣᱟᱹᱲ ᱠᱟᱜ ᱛᱤᱧ ᱢᱮ᱾ ᱪᱮᱫ ᱮᱢ ᱞᱟᱹᱭ ᱠᱮᱜᱼᱟ? ᱯᱷᱟᱭᱫᱟ? ᱤᱧ ᱯᱷᱟᱭᱫᱟᱧ ᱩᱴᱷᱟᱹᱣ ᱠᱟᱜᱼᱟ? ᱵᱚᱫᱢᱟᱥ᱾ ᱟᱢ ᱡᱟᱦᱟᱸ ᱛᱤᱨᱮ ᱧᱮᱯᱮᱞᱚᱜ ᱥᱟᱱᱟᱭᱮᱫ ᱢᱮ ᱛᱟᱦᱮᱸᱜᱼᱟ, ᱤᱧᱮᱢ ᱦᱚᱦᱚᱧ ᱛᱟᱦᱮᱸᱜᱼᱟ, ᱱᱤᱛ ᱫᱚ ᱤᱧ ᱯᱷᱟᱭᱫᱟᱢ ᱫᱳᱥᱤᱧ ᱠᱟᱱᱟ᱾ ᱟᱢᱮᱢ ᱮᱢᱚᱜᱼᱟ ᱥᱮ ᱵᱟᱝᱟ, ᱚᱱᱟ ᱡᱷᱚᱛᱚ ᱦᱤᱥᱟᱹᱵ ᱮᱢ ᱨᱩᱣᱟᱹᱲ ᱠᱟᱜ ᱛᱤᱧ ᱢᱮ, ᱯᱩᱭᱥᱟᱹ ᱵᱟᱠᱷᱟᱡ ᱵᱷᱮᱡᱟ ᱨᱩᱣᱟᱹᱲᱟᱹᱧ ᱢᱮ᱾ ᱮᱛᱮ ᱠᱚᱛᱷᱟ ᱵᱟᱝᱟ᱾ ᱪᱟᱵᱟᱭᱮᱱᱟ᱾ ᱪᱟᱵᱟ, ᱠᱟᱹᱴᱤ ᱠᱮᱜ ᱟᱹᱧ᱾ ᱟᱢ ᱜᱮ ᱩᱰᱤ ᱫᱟᱢ ᱛᱟᱢ ᱵᱟ, ᱤᱧᱟᱹᱜ ᱫᱚ ᱫᱟᱢ ᱵᱟᱹᱱᱩᱜᱼᱟ᱾ ᱵᱷᱟᱫᱚ? ᱭᱟ, ᱵᱟᱹᱵᱩ᱾ ᱢᱟ, ᱭᱟ, ᱱᱚᱰᱮᱢ ᱜᱤᱛᱤᱡ ᱮᱱ ᱫᱚ? ᱦᱮᱸ? ᱱᱚᱰᱮ ᱪᱮᱫ ᱮᱢ ᱜᱤᱛᱤᱡ ᱮᱱᱟ? ᱮ ᱫᱟ, ᱵᱩᱡᱷᱟᱹᱣ᱾ ᱦᱮᱸ᱾ ᱠᱟᱛᱷᱟ ᱠᱟᱹᱴᱤᱡ ᱠᱷᱟᱨᱟᱯ ᱟᱠᱟᱱᱟ᱾ ᱪᱮᱫ ᱠᱷᱟᱨᱟᱯ ᱟᱠᱟᱱᱟ? ᱭᱟ, ᱪᱮᱫ ᱠᱷᱟᱨᱟᱯ ᱮᱱᱟ? ᱢᱟᱱᱮ, ᱤᱭᱟᱹ, ᱢᱟᱱᱮ, ᱮᱱᱮ ᱮᱱ ᱦᱤᱞᱳᱜ ᱡᱮ ᱠᱩᱲᱤ ᱵᱟᱹᱧ ᱟᱹᱜᱩ ᱞᱮᱫᱮᱭᱟ᱾ ᱦᱮᱸ, ᱦᱮᱸ᱾ ᱩᱱᱤ ᱡᱮ ᱫᱟᱹᱲ ᱠᱮᱫ ᱫᱚᱭ᱾ ᱦᱮᱸ᱾ ᱟᱫᱚ ᱵᱩᱡᱷᱟᱹᱣ ᱦᱤᱞᱤ, ᱩᱰᱤ ᱵᱟᱝ ᱴᱷᱤᱠᱮ ᱢᱮᱛᱟᱫᱤᱧ ᱫᱚᱭ, ᱛᱮᱦᱮᱧ ᱩᱛᱟᱹᱨ, ᱢᱟᱱᱮ ᱱᱤᱛ ᱩᱛᱟᱹᱨ ᱤᱭᱟᱹ ᱨᱤᱥᱤᱵᱷ ᱮᱜᱼᱟᱭ, ᱵᱩᱡᱷᱟᱹᱣ? ᱵᱟᱝ ᱴᱷᱤᱠᱮ ᱢᱮᱛᱟᱫ ᱢᱮᱭᱟ? ᱢᱟᱱᱮ ᱟᱵᱚ ᱫᱚ ᱩᱰᱤ ᱵᱩᱥᱩᱵ ᱚᱲᱟᱜ ᱧᱮᱞᱛᱮ ᱩᱱᱤ ᱫᱚ ᱩᱰᱤ ᱨᱮᱸᱜᱮᱡ ᱮ ᱫᱚᱥ ᱠᱟᱜ ᱵᱚᱱᱟᱭ, ᱵᱩᱡᱷᱟᱹᱣ? ᱞᱟᱹᱭᱮᱜᱼᱟᱭ, ᱩᱱᱠᱩ ᱩᱰᱤ ᱨᱮᱸᱜᱮᱡ ᱦᱚᱲ ᱠᱟᱱᱟ ᱠᱚ, ᱵᱩᱡᱷᱟᱹᱣ? ᱦᱮᱸ᱾ ᱱᱩᱠᱩ ᱫᱚ ᱩᱰᱤ ᱠᱚᱥᱴᱚ ᱛᱮᱠᱚ ᱪᱚᱲᱟᱜ ᱠᱟᱱᱟ, ᱱᱚᱸᱰᱮ ᱫᱚ ᱤᱧ ᱫᱚ ᱦᱟᱸᱜ ᱵᱟᱹᱧ ᱛᱟᱦᱮᱸ ᱫᱟᱲᱮᱭᱟᱜᱼᱟ, ᱵᱩᱡᱷᱟᱹᱣ? ᱚᱱᱟ ᱠᱷᱟᱹᱛᱤᱨ ᱩᱱᱤ ᱫᱚ ᱥᱩᱭᱤᱪ ᱚᱯᱷ ᱠᱟᱛᱮᱫ ᱟᱫᱚ ᱤᱧ ᱫᱚᱭ ᱨᱤᱡᱮᱠᱴ ᱠᱤᱫᱤᱧᱟᱭ, ᱵᱩᱡᱷᱟᱹᱣ? ᱚᱱᱟ ᱠᱷᱟᱹᱛᱤᱨ ᱫᱟᱹᱲ ᱠᱮᱜᱼᱟ? ᱦᱳᱭ, ᱚᱱᱟ ᱠᱷᱟᱹᱛᱤᱨ ᱟᱢ ᱫᱚᱭᱟ, ᱟᱢ ᱫᱚ ᱟᱹᱰᱤ ᱜᱩᱰᱵᱚᱠ ᱜᱮᱭᱟᱢ, ᱵᱩᱡᱷᱟᱹᱣ ᱠᱮᱜᱼᱟᱢ? ᱦᱮᱸ? ᱦᱳᱭ᱾ ᱭᱟ, ᱠᱩᱲᱤ ᱠᱚᱫᱚ ᱡᱟᱦᱟᱸᱭᱮᱢ ᱵᱷᱩᱞᱟᱹᱣ ᱠᱟᱭᱟ, ᱚᱲᱟᱜ ᱧᱮᱧᱮᱞ ᱠᱚᱫᱚ ᱵᱟᱠᱚ ᱟᱹᱜᱩ ᱠᱚᱣᱟ᱾ ᱭᱟᱢ ᱟᱹᱜᱩ ᱩᱛᱟᱹᱨᱮᱭᱟ᱾ ᱭᱟ, ᱟᱵᱚ ᱢᱟ ᱵᱩᱥᱩᱵ ᱚᱲᱟᱜ, ᱟᱨ ᱱᱮᱛᱟᱨ ᱢᱟ ᱡᱚᱛᱚ ᱜᱮᱠᱚ ᱯᱟᱠᱟ ᱫᱚᱞᱟᱱ ᱜᱮᱭᱟ᱾ ᱦᱮᱸ᱾ ᱟᱨ ᱩᱱᱤ ᱚᱱᱟ ᱵᱩᱥᱩᱵ ᱚᱲᱟᱜ ᱧᱮᱞᱛᱮ, ᱩᱱᱤ ᱵᱷᱟᱹᱵᱤ ᱠᱮᱜᱼᱟ, ᱱᱩᱠᱩ ᱫᱚ ᱟᱹᱰᱤ ᱪᱚᱲᱟ, ᱟᱹᱰᱤ ᱜᱟᱱ ᱠᱚ ᱦᱟᱨᱠᱮᱛᱚᱜ ᱠᱟᱱᱟ᱾ ᱚ᱾ ᱟᱨ ᱟᱢ ᱫᱚ ᱪᱮᱫ ᱠᱷᱟᱹᱛᱤᱨᱮᱢ ᱟᱹᱜᱩᱭᱮᱭᱟ ᱢᱟᱥᱮ ᱠᱩᱲᱤ ᱫᱚ ᱚᱲᱟᱜ ᱧᱮᱞ ᱫᱚ? ᱚᱲᱟᱜ ᱧᱮᱞ ᱫᱚ ᱵᱟᱠᱚ ᱟᱢᱮᱢ ᱪᱟᱞᱟᱜᱼᱟ᱾ ᱟᱡ ᱫᱚ ᱪᱮᱫᱟᱜ ᱮᱢ ᱟᱹᱜᱩᱭᱮᱭᱟ? ᱵᱟᱝ, ᱤᱧ ᱡᱚᱠᱷᱚᱱ ᱟᱯᱱᱟᱨ ᱨᱮ ᱱᱚᱰᱮ ᱵᱟᱹᱦᱩ ᱠᱟᱛᱮᱧ ᱦᱮᱡ ᱮᱱᱟ, ᱦᱳᱭ᱾ ᱤᱧ ᱦᱮᱡ ᱞᱮᱱᱟ ᱠᱤ ᱚᱲᱟᱜ ᱧᱮᱞ? ᱵᱟᱝᱟ, ᱵᱟᱝᱟ, ᱟᱢ ᱦᱤᱞᱤ ᱫᱚ ᱰᱟᱭᱨᱮᱠᱴ ᱤᱧ ᱟᱹᱜᱩ ᱟᱠᱟᱫᱮᱭᱟ᱾ ᱤᱧ ᱱᱚᱜᱼᱚᱭ ᱢᱮᱱᱟᱹᱧ ᱜᱮᱭᱟ ᱥᱮ ᱤᱧ ᱚᱱᱟ ᱠᱷᱟᱹᱛᱤᱨ ᱧᱮᱧᱮᱞ ᱠᱚᱠᱚ ᱪᱟᱞᱟᱜᱼᱟ, ᱠᱚᱲᱟ ᱫᱚ ᱧᱮᱧᱮᱞ ᱠᱚ ᱪᱟᱞᱟᱜᱼᱟ, ᱠᱩᱲᱤ ᱢᱟ ᱧᱮᱧᱮᱞ ᱵᱟᱠᱚ ᱦᱤᱡᱩᱜᱼᱟ᱾ ᱠᱩᱲᱤ ᱚᱲᱟᱜ ᱦᱚᱲ ᱫᱚᱠᱚ ᱦᱤᱡᱩᱜᱼᱟ᱾ ᱦᱳᱭ᱾ ᱠᱩᱲᱤ ᱩᱛᱟᱹᱨ ᱫᱚ ᱵᱟᱠᱚ ᱦᱤᱡᱩᱜᱼᱟ᱾ ᱱᱩᱭ ᱢᱟᱱᱮ ᱠᱩᱲᱤ ᱫᱚ ᱵᱟᱭ ᱴᱷᱤᱠᱟ᱾ ᱱᱩᱭ ᱫᱚ ᱚᱱᱟ ᱠᱷᱟᱹᱛᱤᱨ ᱜᱮ ᱧᱮᱧᱮᱞᱮ ᱢᱤᱛᱟᱹᱧ ᱠᱟᱱ ᱛᱟᱦᱮᱸᱫ, ᱚᱲᱟᱜ ᱧᱮᱧᱮᱞᱤᱧ ᱪᱟᱞᱟᱜᱼᱟ᱾ ᱦᱮᱡ ᱮᱱᱟᱭ, ᱟᱫᱚᱭ ᱫᱟᱹᱲ ᱨᱩᱣᱟᱹᱲ᱾ ᱧᱮᱧᱮᱞ ᱚᱱᱟ ᱠᱷᱟᱹᱛᱤᱨ᱾ ᱦᱚᱸ᱾ ᱱᱚᱝᱠᱟᱱ ᱚᱲᱟᱜ ᱨᱮ ᱤᱧ ᱵᱟᱹᱧ ᱪᱚᱲᱟᱣ ᱫᱟᱲᱮᱭᱟᱜᱼᱟ᱾ ᱱᱮᱛᱟᱨ ᱠᱩᱲᱤ ᱫᱚ ᱠᱤᱥᱟᱹᱬ ᱚᱲᱟᱜ ᱠᱚ ᱠᱷᱚᱡᱚᱜ ᱠᱟᱱᱟ, ᱯᱟᱠᱟ ᱫᱚᱞᱟᱱ ᱚᱲᱟᱜ᱾ ᱯᱟᱠᱟ ᱫᱚᱞᱟᱱ, ᱯᱟᱝᱠᱷᱟ ᱠᱚ ᱟᱹᱪᱩᱨᱚᱜ ᱢᱟ ᱥᱟᱨᱟ ᱜᱷᱟᱹᱲᱤᱡ᱾ ᱦᱳᱭ᱾ ᱡᱟᱦᱟᱸ ᱛᱤᱥ ᱠᱚᱨᱮ ᱟᱠᱚ ᱦᱚᱸᱠᱚ ᱟᱹᱪᱩᱨᱚᱜᱼᱟ ᱚᱱᱟ ᱨᱮ, ᱟᱠᱟ ᱟᱛᱮ᱾ ᱤᱱᱟᱹᱠᱷᱟᱱ ᱟᱹᱰᱤ ᱵᱟᱹᱥᱭᱟᱹᱢ ᱫᱷᱟᱹᱵᱤᱡ ᱠᱚ ᱜᱤᱛᱤᱡ ᱠᱚᱜᱼᱟ᱾ ᱦᱳᱭ᱾ ᱵᱮᱨᱮᱫ ᱟᱠᱚ, ᱯᱟᱹᱭᱠᱷᱟᱱᱟ ᱨᱮᱠᱚ ᱤᱡᱟ᱾ ᱦᱳᱭ᱾ ᱯᱟᱹᱭᱠᱷᱟᱱᱟ ᱨᱮᱠᱚ ᱤᱡᱟ, ᱜᱩᱨᱤᱡ ᱫᱟᱜ ᱵᱟᱠᱚ ᱥᱟᱵᱟ᱾ ᱵᱟᱠᱚ ᱥᱟᱵᱟ ᱥᱮ? ᱵᱟᱠᱚ ᱥᱟᱵᱟ, ᱵᱟᱠᱚ ᱤᱨᱪᱤᱭᱟ᱾ ᱫᱚᱨᱠᱟᱨ ᱯᱟᱲᱟᱜᱼᱟ᱾ ᱛᱤ ᱥᱚ ᱛᱟᱠᱚᱣᱟ᱾ ᱫᱟᱠᱟ ᱦᱚᱸ ᱚᱱᱟ ᱚᱲᱟᱜ ᱨᱮᱜᱮ ᱠᱚ ᱡᱚᱢᱟ᱾ ᱚᱱᱟ ᱚᱲᱟᱜ ᱨᱮᱜᱮ ᱠᱚ ᱡᱚᱢᱟ᱾ ᱢᱟᱱᱮ ᱚᱱᱟ ᱛᱮᱜᱮ ᱚᱸᱰᱮ ᱜᱮᱢ ᱤᱡᱟ, ᱚᱸᱰᱮ ᱜᱮᱢ ᱤᱡᱟ᱾ ᱚᱱᱟ ᱚᱲᱟᱜ ᱚᱸᱰᱮ ᱜᱮᱢ ᱟᱢ ᱡᱚᱢᱟ᱾ ᱱᱚᱝᱠᱟ ᱵᱷᱩᱞ ᱟᱫᱚ ᱟᱞᱚᱢ ᱠᱟᱹᱢᱤᱭᱟ, ᱵᱩᱡᱷᱟᱹᱣ ᱠᱮᱫᱟᱢ? ᱟᱫᱚ ᱟᱞᱚᱢ ᱵᱟᱹᱦᱩ ᱵᱷᱩᱞᱟᱹᱣ ᱢᱟᱱᱮ ᱫᱚ ᱵᱟᱹᱦᱩ ᱨᱩᱯ ᱛᱮ ᱟᱹᱜᱩ ᱩᱛᱟᱹᱨ᱾ ᱯᱩᱨᱟᱹ ᱵᱟᱹᱦᱩ᱾ ᱦᱚᱸ᱾ ᱚᱱᱟ ᱧᱮᱞ ᱯᱷᱮᱞ ᱵᱟᱝ᱾ ᱚᱦᱚᱸ᱾ ᱵᱟᱝ, ᱚᱲᱟᱜ ᱧᱮᱞ ᱠᱚᱫᱚ ᱟᱞᱚᱢ ᱟᱹᱜᱩ ᱚᱲᱟᱜ ᱧᱮᱞ ᱟᱨ ᱠᱚᱫᱚ ᱟᱹᱜᱩ ᱥᱚᱸᱜᱮ ᱚᱱᱟ ᱠᱩᱞᱦᱤ ᱞᱮᱵᱮᱫ ᱠᱮᱫ ᱠᱷᱟᱱ ᱜᱮ ᱛᱩᱯᱩ ᱛᱟᱨᱟᱭᱟ ᱵᱚᱱ᱾ ᱦᱳᱭ᱾ ᱭᱟ, ᱵᱟᱝᱟ ᱢᱟᱱᱮ ᱵᱟᱹᱵᱩ, ᱡᱟᱸᱜᱟ ᱟᱢ ᱦᱤᱞᱤ ᱞᱟᱹᱭᱟ, ᱡᱟᱸᱜᱟ ᱫᱟᱜ ᱫᱤᱱᱟᱭ᱾ ᱚᱱᱟ ᱡᱟᱸᱜᱟ ᱫᱟᱜ ᱥᱚᱸᱜᱮ ᱥᱚᱸᱜᱮ ᱢᱚᱬᱮ ᱦᱚᱲ ᱟᱵᱚ ᱴᱚᱞᱟ ᱠᱷᱚᱱ ᱡᱟᱣᱨᱟ ᱩᱛᱟᱹᱨ ᱡᱟᱸᱜᱟ ᱫᱟᱜ ᱫᱚ ᱠᱚᱢ ᱧᱚᱜ ᱫᱟᱜᱚᱜ ᱠᱟᱱᱟ, ᱢᱤᱫ ᱫᱷᱟᱣ ᱨᱮᱵᱚᱱ ᱛᱩᱯᱩ ᱛᱟᱨᱟᱭᱟ᱾ ᱜᱟᱱᱚᱜ ᱜᱮᱭᱟ, ᱟᱢᱮᱢ ᱞᱟᱹᱭ ᱠᱷᱟᱱ ᱫᱚ ᱜᱟᱱᱚᱜ ᱜᱮᱭᱟ᱾ ᱦᱚᱸ, ᱦᱚᱸ᱾ ᱢᱮᱱᱠᱷᱟᱱ ᱵᱷᱟᱹᱜᱤ ᱫᱷᱟᱨᱟ ᱢᱤᱫᱴᱟᱝ ᱠᱩᱲᱤ ᱧᱮᱞ ᱠᱟᱛᱮᱢ ᱟᱹᱜᱩᱭᱟ, ᱚᱲᱟᱜ ᱫᱚ ᱟᱞᱚᱢ ᱟᱹᱜᱩᱭᱟ᱾ ᱢᱤᱫ ᱡᱟᱭᱜᱟ ᱨᱮ ᱵᱟᱹᱦᱩ᱾ ᱵᱟᱹᱦᱩ᱾ ᱜᱮᱸᱰᱟᱣ ᱦᱚᱪᱚᱭᱮᱱᱟᱹᱧ ᱟᱹᱰᱤ ᱜᱟᱱ᱾ ᱦᱟᱱᱮ ᱡᱮ ᱟᱢᱟᱜ ᱤᱭᱟᱹ ᱠᱷᱚᱱᱤᱧ ᱤᱫᱤ ᱞᱮᱫ ᱫᱚ ᱯᱩᱭᱥᱟᱹ, ᱚᱱᱟ ᱦᱚᱸ ᱟᱡ ᱜᱤᱧ ᱮᱢᱟᱫᱮ ᱛᱟᱦᱮᱸᱫ᱾ ᱭᱟ᱾ ᱚᱱᱟ ᱥᱩᱵᱷᱚᱫᱨᱟ ᱯᱩᱭᱥᱟᱹ᱾ ᱵᱟᱝᱟ, ᱵᱟᱝᱟ, ᱦᱟᱯᱮ, ᱦᱟᱯᱮ, ᱦᱟᱯᱮ᱾ ᱟᱢ ᱜᱮᱢ ᱠᱩᱢᱵᱽᱲᱩ ᱞᱮᱜᱼᱟ᱾ ᱭᱟ, ᱥᱟᱛᱮ ᱨᱮ ᱨᱮᱵᱮᱱ ᱞᱮᱫ ᱫᱚ ᱟᱢ ᱦᱤᱞᱤ, ᱚᱱᱟ ᱯᱩᱭᱥᱟᱹ ᱛᱮᱦᱮᱧᱤᱧ ᱞᱟᱹᱭ ᱩᱛᱟᱹᱨ ᱠᱮᱜᱼᱟ ᱵᱩᱡᱷᱟᱹᱣ, ᱟᱫᱚ ᱡᱚᱠᱷᱚᱱ ᱩᱱᱤ ᱵᱮᱭᱤᱢᱟᱱ ᱠᱮᱜᱼᱟᱭ, ᱞᱟᱹᱭ ᱩᱛᱟᱹᱨ ᱠᱮᱜᱼᱟᱹᱧ᱾ ᱟᱢ ᱫᱚᱢ ᱞᱟᱹᱭᱮᱜᱼᱟ ᱠᱩᱢᱵᱽᱲᱩ ᱠᱟᱜᱼᱟ ᱠᱚ᱾ ᱭᱟ, ᱟᱹᱞᱤᱧ ᱫᱚ ᱟᱢ ᱦᱤᱞᱤ ᱛᱮᱞᱤᱧ ᱠᱷᱟᱹᱣ ᱠᱷᱟᱢᱲᱟᱜ ᱠᱟᱱᱟ, ᱢᱟᱥᱮ ᱩᱱᱤ ᱢᱟ ᱢᱮᱛᱟᱹᱧ ᱠᱟᱱᱟ ᱠᱩᱢᱵᱽᱲᱩ ᱡᱚᱛᱚ ᱫᱚ᱾ ᱮᱭ, ᱟᱢ ᱫᱟᱫᱟ ᱜᱮᱧ ᱫᱳᱥᱮ ᱠᱟᱱᱟ᱾ ᱮ ᱦᱤᱞᱤ, ᱪᱮᱫ ᱮᱢ ᱩᱛᱩ ᱠᱟᱜᱼᱟ? ᱪᱮᱫ ᱤᱧ ᱩᱛᱩ ᱠᱟᱜᱼᱟ? ᱩᱛᱩ᱾ ᱦᱳᱭ᱾ ᱪᱮᱫ ᱤᱧ ᱢᱮᱛᱟᱢᱟ, ᱤᱧᱟᱹᱜ ᱫᱩᱠ ᱜᱤᱧ ᱵᱩᱡᱷᱟᱹᱣᱮᱫᱼᱟ᱾ ᱪᱚᱞᱚ, ᱤᱱᱟᱹ ᱥᱟᱞᱟᱜ ᱨᱮᱦᱚᱸ ᱫᱟᱠᱟᱧ ᱡᱚᱢᱟ᱾ ᱤᱭᱟᱹ, ᱠᱟᱹᱣᱨᱟᱹ ᱟᱨ ᱵᱷᱩᱸᱰᱤ᱾ ᱡᱟᱦᱟᱸ ᱠᱟᱱ ᱜᱮ᱾ ᱵᱩᱲᱦᱤ, ᱦᱳᱭ᱾ ᱪᱚ, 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 ᱪᱚ᱾ ᱡᱚᱢ ᱜᱚᱫ ᱟᱠᱚ᱾ ᱪᱚᱞᱚ᱾ ᱢᱚᱱᱮ ᱠᱚ ᱟᱹᱲᱤᱥ ᱜᱤᱧ ᱢᱚᱱᱮ ᱠᱚ ᱟᱹᱲᱤᱥ ᱮᱱᱟ, ᱫᱟᱲᱮ ᱠᱚᱦᱚᱸ ᱵᱟᱭ ᱠᱩᱲᱟᱹᱜᱼᱟ ᱱᱤᱛᱚᱜ ᱫᱚ᱾ ᱱᱤᱛ ᱫᱚ ᱪᱚ, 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 ᱦᱟᱲᱟᱢ ᱪᱟᱵᱟᱭᱮᱱ ᱞᱮᱠᱟᱧ ᱵᱩᱡᱷᱟᱹᱣᱮᱫᱼᱟ᱾ ᱪᱚᱞᱚ, ᱪᱚᱞᱚ᱾ ᱫᱟᱲᱮ ᱠᱚᱦᱚᱸ ᱵᱟᱹᱧ ᱵᱩᱡᱷᱟᱹᱣᱮᱫᱼᱟ᱾ ᱪᱚ, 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 ᱪᱚ᱾ ᱫᱟᱠᱟ ᱠᱚ ᱡᱚᱢ ᱢᱮ ᱱᱟ, ᱟᱫᱚ ᱫᱟᱲᱮ ᱜᱮᱢ ᱵᱩᱡᱷᱟᱹᱣᱟ᱾